ᱪᱚᱞᱚ, ᱵᱟᱹᱭ ᱵᱟᱹᱭ ᱛᱮ᱾ ᱟᱪᱪᱷᱟ, ᱱᱤᱛᱚᱝ ᱫᱚ ᱵᱟᱹᱭ ᱵᱟᱹᱭ ᱛᱮ ᱪᱟᱞᱟᱜ ᱦᱩᱭᱩᱜ ᱠᱟᱱᱟ᱾ लागू करो। लागू करो, लागू करो। सरना धर्म कोड लागू करो। लागू करो, लागू करो। सरना धर्म कोड लागू करो। लागू करो, लागू करो। संताली भाषा प्रथम राजभाषा बनाओ। चलो। 30 अप्रैल रांची चलो। रांची चलो, रांची चलो। 30 जून दिल्ली चलो। दिल्ली चलो, दिल्ली चलो। आदिवासी सेंगेल अभियान जिंदाबाद। जिंदाबाद, जिंदाबाद। सालखान मुर्मू जिंदाबाद। जिंदाबाद, जिंदाबाद। सुमित्रा मुर्मू जिंदाबाद। जिंदाबाद, जिंदाबाद। ᱟᱪᱪᱷᱟ, ᱡᱷᱟᱲᱠᱷᱚᱸᱰ ᱨᱮ ᱟᱵᱚᱣᱟᱜ ᱥᱟᱱᱛᱟᱞᱤ ᱯᱟᱹᱨᱥᱤ ᱨᱟᱡᱽ ᱵᱷᱟᱥᱟ ᱵᱮᱱᱟᱣ ᱞᱮᱱᱠᱷᱟᱱ ᱱᱚᱣᱟ ᱵᱷᱟᱥᱟ ᱛᱮ ᱜᱚᱴᱟ ᱚᱞ ᱯᱟᱲᱦᱟᱣ ᱦᱩᱭᱩᱜᱼᱟ᱾ ᱱᱚᱣᱟ ᱵᱷᱟᱥᱟ ᱛᱮ ᱡᱷᱟᱲᱠᱷᱚᱸᱰ ᱨᱮᱜᱮ 20,000 ᱠᱷᱚᱱ ᱰᱷᱮᱨ ᱦᱚᱲ ᱢᱟᱥᱴᱚᱨ ᱨᱮᱭᱟᱜ ᱱᱚᱠᱨᱤ ᱠᱚ ᱧᱟᱢᱟ᱾ ᱱᱚᱣᱟ ᱵᱷᱟᱥᱟ ᱛᱮ ᱛᱷᱟᱱᱟ ᱯᱩᱞᱤᱥ ᱚᱯᱷᱤᱥ ᱨᱮ ᱠᱟᱹᱢᱤ ᱦᱩᱭᱩᱜᱼᱟ᱾ ᱟᱨ ᱱᱚᱣᱟ ᱵᱷᱟᱥᱟ ᱛᱮ ᱠᱷᱟᱹᱞᱤ ᱢᱟᱥᱴᱚᱨ ᱫᱚ ᱵᱟᱝ, ᱯᱩᱞᱤᱥ, ᱠᱞᱟᱨᱠ, ᱪᱟᱯᱨᱟᱥᱤ, ᱯᱷᱚᱨᱮᱥᱴ ᱜᱟᱨᱰ ᱨᱮᱭᱟᱜ ᱱᱚᱠᱨᱤ ᱦᱚᱸᱠᱚ ᱧᱟᱢ ᱫᱟᱲᱮᱭᱟᱜᱼᱟ᱾ ᱱᱚᱣᱟ ᱥᱟᱱᱛᱟᱞᱤ ᱵᱷᱟᱥᱟ ᱛᱮ ᱨᱮᱰᱤᱭᱳ, ᱴᱮᱞᱤᱵᱷᱤᱡᱚᱱ, ᱯᱷᱤᱞᱢ, ᱠᱷᱚᱵᱚᱨ ᱠᱟᱜᱚᱡᱽ ᱡᱮᱛᱮᱭᱟᱜ ᱩᱪᱷᱟᱹᱱᱚᱜᱼᱟ᱾ ᱟᱫᱚ ᱱᱚᱣᱟ ᱨᱟᱡᱽ ᱵᱷᱟᱥᱟ ᱦᱩᱭ ᱞᱮᱱᱠᱷᱟᱱ, ᱡᱮᱭᱥᱮ ᱵᱟᱝᱜᱟᱞ ᱨᱮ ᱵᱟᱝᱞᱟ ᱨᱟᱡᱽ ᱵᱷᱟᱥᱟ, ᱯᱟᱧᱡᱟᱵᱽ ᱨᱮ ᱯᱟᱧᱡᱟᱵᱤ, ᱩᱲᱤᱥᱥᱟ ᱨᱮ ᱩᱲᱤᱭᱟ, ᱛᱚ ᱱᱚᱰᱮ ᱦᱩᱭᱩᱜ ᱫᱚᱨᱠᱟᱨ ᱪᱮ ᱵᱟᱝ? ᱚᱱᱟ ᱦᱚᱸ ᱵᱟᱠᱚ ᱵᱟᱲᱟᱭᱟ᱾ ᱠᱟᱛᱷᱟ ᱫᱚ ᱱᱚᱣᱟ ᱠᱟᱱᱟ, ᱱᱚᱜᱼᱚ ᱱᱚᱣᱟ ᱠᱟᱛᱷᱟ ᱟᱯᱮ ᱛᱷᱚᱲᱟ ᱵᱩᱡᱷᱟᱹᱣ ᱯᱮ ᱛᱟᱵᱚ᱾ ᱱᱚᱰᱮ ᱫᱚ ᱟᱯᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱥᱟᱸᱜᱮ ᱟᱹᱭᱩᱨᱤᱭᱟᱹ ᱜᱮᱯᱮ ᱦᱮᱡ ᱟᱠᱟᱱᱟ᱾ ᱯᱟᱵᱽᱞᱤᱠ ᱫᱚ ᱱᱚᱰᱮ ᱫᱚ ᱵᱟᱹᱱᱩᱜ ᱠᱚᱣᱟ, ᱟᱯᱮ ᱫᱚ ᱞᱤᱰᱟᱨ ᱠᱟᱱᱟ ᱯᱮ᱾ ᱤᱧ ᱱᱚᱣᱟ ᱠᱟᱛᱷᱟ ᱛᱮᱦᱮᱧ ᱵᱤᱥᱮᱥ ᱨᱩᱯ ᱛᱮ ᱟᱯᱮ ᱵᱩᱡᱷᱟᱹᱣ ᱥᱟᱱᱟᱧ ᱠᱟᱱᱟ, ᱠᱟᱨᱚᱱ ᱤᱧ ᱢᱟ ᱠᱟᱹᱢᱤ ᱠᱟᱹᱢᱤ ᱛᱮ ᱵᱚᱦᱚᱜ ᱯᱟᱹᱸᱰᱩᱭᱮᱱᱟ, ᱟᱯᱮᱭᱟᱜ ᱦᱚᱸ ᱯᱟᱹᱸᱰᱩᱜᱼᱟ, ᱮᱱ ᱨᱮᱦᱚᱸ ᱟᱹᱫᱤᱵᱟᱹᱥᱤ ᱵᱟᱠᱚ ᱡᱩᱢᱤᱫᱚᱜᱼᱟ᱾ ᱟᱹᱫᱤᱵᱟᱹᱥᱤ ᱥᱟᱱᱛᱟᱲ ᱠᱚᱣᱟᱜ ᱰᱤᱠᱥᱱᱟᱨᱤ ᱨᱮ ᱡᱩᱢᱤᱫ ᱵᱟᱹᱱᱩᱜᱼᱟ᱾ ᱵᱟᱯᱞᱟ, ᱵᱷᱟᱸᱰᱟᱱ, ᱵᱚᱸᱜᱟ ᱵᱩᱨᱩ, ᱮᱱᱮᱡ ᱥᱮᱨᱮᱧ, ᱡᱮᱛᱮᱭᱟᱜ ᱦᱩᱭᱩᱜᱼᱟ, ᱞᱮᱠᱤᱱ ᱡᱩᱢᱤᱫ ᱨᱮᱭᱟᱜ ᱠᱟᱛᱷᱟ ᱫᱚ ᱵᱟᱹᱱᱩᱜᱼᱟ᱾ ᱡᱟᱣᱨᱟᱜ ᱟᱠᱚ ᱯᱟᱛᱟ ᱞᱟᱹᱜᱤᱫ, ᱡᱟᱣᱨᱟᱜ ᱟᱠᱚ ᱵᱚᱞ ᱮᱱᱮᱡ ᱞᱟᱹᱜᱤᱫ, ᱞᱩᱜᱩ ᱵᱩᱨᱩ ᱨᱮᱠᱚ ᱡᱟᱣᱨᱟᱜᱼᱟ ᱯᱟᱛᱟ ᱞᱮᱠᱟ᱾ ᱡᱩᱢᱤᱫ ᱨᱮᱭᱟᱜ ᱠᱚᱱᱥᱮᱯᱴ ᱟᱭᱰᱤᱭᱟ ᱵᱟᱹᱱᱩᱜᱼᱟ᱾ ᱡᱩᱢᱤᱫ ᱫᱚ ᱪᱮᱫᱟᱜ ᱞᱟᱹᱠᱛᱤᱜᱼᱟ? ᱡᱩᱢᱤᱫ ᱫᱚ ᱩᱱ ᱡᱚᱦᱚᱜ ᱮᱢ ᱞᱟᱹᱠᱛᱤᱜᱼᱟ, ᱡᱚᱠᱷᱚᱱ ᱡᱩᱢᱤᱫ ᱠᱟᱛᱮ ᱡᱟᱦᱟᱱᱟᱜ ᱡᱤᱛᱠᱟᱹᱨ ᱥᱟᱱᱟᱢᱟ, ᱡᱟᱦᱟᱱᱟᱜ ᱵᱟᱧᱪᱟᱣ ᱥᱟᱱᱟᱢᱟ᱾ ᱥᱤᱫᱩ ᱢᱩᱨᱢᱩ ᱛᱮᱠᱚ ᱦᱚᱲ ᱠᱚ ᱡᱩᱢᱤᱫ ᱞᱮᱫ ᱠᱚᱣᱟ ᱪᱮᱫ ᱞᱟᱹᱜᱤᱫ? ᱤᱝᱨᱮᱡᱽ ᱠᱷᱚᱡ ᱱᱚᱣᱟ ᱫᱤᱥᱚᱢ ᱵᱟᱧᱪᱟᱣ ᱞᱟᱹᱜᱤᱫ᱾ ᱛᱚ ᱛᱮᱦᱮᱧ ᱟᱵᱚᱣᱟᱜ ᱯᱩᱨᱟᱹ ᱡᱷᱟᱲᱠᱷᱚᱸᱰ ᱨᱮ ᱟᱨ ᱵᱟᱦᱟᱨ ᱨᱟᱡᱽ ᱨᱮᱦᱚᱸ ᱡᱟᱦᱟᱸ ᱨᱮ ᱟᱹᱫᱤᱵᱟᱹᱥᱤ ᱢᱮᱱᱟᱜ ᱠᱚᱣᱟ, ᱡᱮᱛᱮᱭᱟᱜ ᱠᱚ ᱨᱮᱡ ᱵᱚᱱ ᱠᱟᱱᱟ, ᱞᱮᱠᱤᱱ ᱡᱩᱢᱤᱫ ᱨᱮᱭᱟᱜ ᱠᱚᱱᱥᱮᱯᱴ ᱱᱤᱛ ᱦᱚᱸ ᱵᱟᱹᱱᱩᱜᱼᱟ᱾ ᱠᱷᱟᱹᱞᱤ ᱦᱟᱺᱰᱤ ᱯᱟᱹᱨᱣᱟᱹ, ᱡᱚᱢ ᱧᱩ, ᱪᱟᱠᱷᱱᱟ, ᱚᱱᱟ ᱠᱚᱨᱮ ᱜᱮ ᱦᱚᱲ ᱠᱚ ᱡᱷᱟᱹᱞᱤ ᱛᱷᱟᱹᱞᱤ ᱟᱠᱟᱱᱟ᱾ ᱟᱫᱚ ᱱᱚᱣᱟ ᱨᱮᱭᱟᱜ ᱠᱟᱨᱚᱱ ᱤᱧ ᱱᱚᱣᱟ ᱜᱤᱧ ᱧᱟᱢ ᱚᱰᱚᱠ ᱠᱮᱜᱼᱟ ᱡᱮ ᱟᱵᱚ ᱢᱟ ᱡᱮᱛᱮ ᱟᱹᱛᱩ ᱨᱮᱜᱮ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱜᱚᱰᱮᱛ, ᱱᱟᱭᱠᱮ, ᱠᱩᱰᱟᱹᱢ ᱱᱟᱭᱠᱮ ᱢᱮᱱᱟᱜ ᱠᱚᱣᱟ᱾ ᱠᱩᱲᱵᱤ ᱢᱟᱦᱟᱛᱚ ᱨᱮᱱ ᱫᱚ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱜᱚᱰᱮᱛ, ᱱᱟᱭᱠᱮ ᱵᱟᱹᱱᱩᱜ ᱠᱚᱣᱟ᱾ ᱛᱚ ᱠᱩᱲᱢᱤ ᱢᱟᱦᱟᱛᱚ ᱫᱷᱟᱱᱵᱟᱫᱽ ᱵᱳᱠᱟᱨᱳ ᱨᱮ ᱞᱟᱠᱷ ᱞᱟᱠᱷ ᱦᱚᱲ ᱪᱮᱫ ᱞᱮᱠᱟ ᱨᱮᱠᱚ ᱡᱟᱣᱨᱟᱭᱮᱱᱟ? ᱤᱧ ᱛᱷᱚᱲᱟ ᱱᱚᱣᱟ ᱠᱩᱞᱤ ᱠᱩᱯᱩᱞᱤ ᱠᱟᱛᱮ ᱵᱟᱰᱟᱭ ᱥᱟᱱᱟ ᱠᱤᱫᱤᱧᱟ᱾ ᱢᱟᱦᱟᱛᱚ ᱠᱚᱧ ᱠᱩᱞᱤ ᱠᱮᱫ ᱠᱚᱣᱟ, ᱟᱨ ᱫᱷᱟᱱᱵᱟᱫᱽ ᱵᱳᱠᱟᱨᱳ ᱥᱮᱫ ᱟᱹᱰᱤ ᱥᱟᱸᱜᱮ ᱥᱟᱱᱛᱟᱲ ᱢᱮᱱᱟᱜ ᱠᱚᱣᱟ᱾ ᱟᱫᱚ ᱩᱱᱠᱩ ᱱᱚᱣᱟ ᱜᱮᱠᱚ ᱞᱟᱹᱭᱟᱫ ᱞᱤᱧᱟ ᱡᱮ ᱢᱟᱦᱟᱛᱚ ᱠᱚᱫᱚ ᱟᱹᱛᱩ ᱨᱮ ᱡᱟᱦᱟᱸᱭ ᱰᱷᱮᱨ ᱮ ᱚᱞ ᱯᱟᱲᱦᱟᱣ ᱟᱠᱟᱱᱟ, ᱰᱷᱮᱨ ᱚᱱᱩᱵᱷᱚᱵᱤ ᱦᱚᱲ, ᱵᱟᱝ ᱵᱩᱞᱩᱜ ᱦᱚᱲ, ᱵᱮᱥ ᱦᱚᱲ, ᱩᱱᱤᱭᱟᱜ ᱠᱟᱛᱷᱟ ᱠᱚ ᱟᱸᱡᱚᱢᱟ᱾ ᱟᱨ ᱡᱮᱛᱮ ᱟᱹᱛᱩ ᱨᱮᱜᱮ ᱢᱤᱫ ᱦᱚᱲ, ᱵᱟᱨ ᱦᱚᱲ, ᱯᱮ ᱦᱚᱲ, ᱯᱩᱱ ᱦᱚᱲ, ᱢᱚᱬᱮ ᱦᱚᱲ ᱚᱞ ᱯᱟᱲᱦᱟᱣ, ᱵᱩᱫᱷᱤᱢᱟᱱ, ᱚᱱᱩᱵᱷᱚᱵᱤ, ᱵᱟᱝ ᱵᱩᱞᱩᱜ ᱦᱚᱲ ᱢᱮᱱᱟᱜ ᱠᱚᱣᱟ᱾ ᱩᱱᱠᱩ ᱛᱟᱞᱟ ᱨᱮᱜᱮ ᱠᱚ ᱯᱚᱨᱟᱢᱚᱨᱥᱚᱭᱟ, ᱜᱟᱞᱢᱟᱨᱟᱣᱟ ᱠᱤ কিটা করতে হবে রে ভাই আমাদের লোকদেরকে বাঁচাবার জন্য। ᱟᱫᱚ ᱚᱞᱚᱜ ᱯᱟᱲᱦᱟᱜ ᱦᱚᱲ ᱢᱟᱦᱟᱛᱚ ᱥᱚᱢᱟᱡᱽ ᱨᱮᱫᱚ ᱠᱚ ᱵᱤᱪᱟᱹᱨᱟ, ᱛᱟᱭᱚᱢ ᱡᱮᱛᱮ ᱦᱚᱲ ᱦᱚᱦᱚ ᱠᱟᱛᱮ ᱠᱚ ᱞᱟᱹᱭ ᱟᱠᱚᱣᱟ, "আসো, আসো, তোমরা আসো, আমরা একটা কথাটা ফয়সলা করেছি, ওই রাস্তায় চললে আমাদের ভালো হবে।" ᱟᱫᱚ ᱠᱩᱲᱢᱤ ᱢᱟᱦᱟᱛᱚ ᱪᱮ ᱮᱴᱟᱜ ᱡᱟᱹᱛᱤ ᱨᱤᱱ, ᱪᱟᱦᱮ ᱠᱟᱢᱟᱨ ᱦᱩᱭᱩᱜ, ᱯᱮᱲᱮ ᱦᱩᱭᱩᱜ, ᱠᱩᱝᱠᱟᱹᱞ ᱦᱩᱭᱩᱜ, ᱪᱮ ᱜᱟᱹᱲ ᱦᱩᱭᱩᱜ, ᱜᱚᱯ ᱦᱩᱭᱩᱜ, ᱢᱚᱱᱰᱚᱞ ᱦᱩᱭᱩᱜ, ᱩᱱᱠᱩ ᱟᱹᱛᱩ ᱨᱮᱫᱚ ᱟᱵᱚ ᱞᱮᱠᱟ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱜᱚᱰᱮᱛ, ᱱᱟᱭᱠᱮ ᱫᱚ ᱵᱟᱹᱱᱩᱜ ᱠᱚᱣᱟ᱾ ᱩᱱᱠᱩ ᱫᱚ ᱚᱞᱚᱜ ᱯᱟᱲᱦᱟᱜ ᱦᱚᱲ ᱜᱮᱠᱚ ᱯᱷᱟᱭᱥᱞᱟᱭᱟ᱾ ᱚᱱᱟ ᱯᱷᱟᱭᱥᱞᱟ ᱜᱮ ᱛᱟᱭᱚᱢ ᱟᱹᱛᱩ ᱨᱤᱱ ᱦᱚᱲ ᱠᱚ ᱞᱟᱹᱭ ᱟᱠᱚᱣᱟ, "ᱪᱚᱞ, এই রাস্তায় যেতে হবে, নাইলে মরতে হবে। ᱟᱨ ᱟᱵᱚᱣᱟᱜ ᱟᱹᱛᱩ ᱨᱮᱫᱚ ᱚᱠᱚᱭ ᱠᱚ ᱯᱷᱟᱭᱥᱞᱟᱭᱟ? ᱟᱵᱚᱣᱟᱜ ᱟᱹᱛᱩ ᱨᱮᱫᱚ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱜᱚᱰᱮᱛ, ᱱᱟᱭᱠᱮ ᱠᱚ ᱯᱷᱟᱭᱥᱞᱟᱭᱟ᱾ ᱮᱴᱟᱜ ᱦᱚᱲ ᱫᱚ ᱵᱟᱢ ᱜᱟᱞᱢᱟᱨᱟᱣ ᱫᱟᱲᱮᱭᱟᱜᱼᱟ, ᱩᱱᱠᱩ ᱜᱮᱠᱚ ᱜᱟᱞᱢᱟᱨᱟᱣᱟ᱾ ᱟᱨ ᱱᱩᱠᱩ ᱫᱚ ᱥᱟᱸᱜᱮ ᱵᱚᱝᱥᱚ ᱯᱚᱨᱚᱢᱯᱚᱨᱟ ᱠᱟᱱᱟ ᱠᱚ᱾ ᱢᱟᱹᱡᱷᱤ ᱜᱤᱫᱽᱨᱟᱹ ᱜᱮ ᱢᱟᱹᱡᱷᱤᱜᱼᱟᱭ᱾ ᱟᱨ ᱥᱟᱸᱜᱮ ᱜᱮ ᱵᱟᱠᱚ ᱚᱞ ᱯᱟᱲᱦᱟᱣ ᱟᱠᱟᱱᱟ, ᱥᱟᱸᱜᱮ ᱠᱚ ᱵᱩᱞᱩᱜᱼᱟ, ᱟᱨ ᱥᱚᱝᱵᱤᱫᱷᱟᱱ ᱟᱹᱭᱤᱱ ᱪᱮᱫ ᱦᱚᱸ ᱵᱟᱠᱚ ᱵᱟᱰᱟᱭᱟ᱾ ᱱᱟ ᱫᱷᱚᱨᱚᱢ ᱵᱟᱧᱪᱟᱣ ᱨᱮᱭᱟᱜ ᱠᱟᱛᱷᱟᱭ ᱵᱟᱰᱟᱭᱟ, ᱱᱟ ᱦᱟᱥᱟ ᱵᱟᱧᱪᱟᱣ ᱨᱮᱭᱟᱜ, ᱱᱟ ᱱᱚᱠᱨᱤ ᱵᱟᱧᱪᱟᱣ ᱨᱮᱭᱟᱜ, ᱱᱟ ᱥᱚᱝᱵᱤᱫᱷᱟᱱ ᱠᱟᱹᱱᱩᱱ ᱨᱮᱭᱟᱜ, ᱠᱷᱟᱹᱞᱤ ᱦᱟᱺᱰᱤ ᱴᱩᱠᱩᱡ ᱵᱟᱧᱪᱟᱣ ᱨᱮᱭᱟᱜ ᱠᱟᱛᱷᱟᱭ ᱵᱟᱰᱟᱭᱟ᱾ ᱟᱫᱚ ᱠᱟᱛᱷᱟ ᱱᱚᱣᱟ ᱦᱩᱭᱩᱜ ᱠᱟᱱᱟ, ᱟᱯᱮ ᱯᱮ ᱠᱩᱥᱤᱭᱟᱜ ᱵᱟᱯᱮ ᱠᱩᱥᱤᱭᱟᱜ, ᱤᱧ ᱫᱚ ᱱᱤᱛ ᱥᱟᱛᱤ ᱯᱨᱚᱛᱷᱟ ᱯᱮ ᱟᱸᱡᱚᱢ ᱟᱠᱟᱫᱼᱟ ᱪᱮ ᱵᱟᱝᱜᱮ? ᱟᱹᱰᱤ ᱜᱟᱱ ᱦᱚᱲ ᱦᱤᱱᱫᱩ ᱥᱚᱢᱟᱡᱽ ᱨᱮᱦᱚᱸ 200 ᱥᱟᱞ ᱢᱟᱲᱟᱝ ᱠᱚᱲᱟᱭ ᱜᱚᱡ ᱞᱮᱱᱠᱷᱟᱱ ᱮᱠᱥᱤᱰᱮᱱᱴ ᱛᱮ ᱪᱮ ᱨᱩᱣᱟᱹ ᱦᱟᱹᱥᱩ ᱛᱮ ᱟᱡ ᱵᱟᱹᱦᱩ ᱫᱚ ᱠᱚᱲᱟ ᱥᱟᱞᱟᱜ ᱜᱮ ᱥᱮᱸᱜᱮᱞ ᱨᱮᱠᱚ ᱰᱷᱟᱠᱟ ᱜᱚᱡᱮ ᱛᱟᱦᱮᱸᱫ ᱡᱤᱣᱤᱫ ᱛᱮ᱾ ᱟᱫᱚ ᱩᱭᱦᱟᱹᱨ ᱯᱮ, ᱢᱤᱫᱴᱟᱝ ᱠᱚᱲᱟ ᱮᱠᱥᱤᱰᱮᱱᱴ ᱛᱮ ᱜᱚᱡ ᱮᱱᱟ, ᱟᱡ ᱵᱟᱹᱦᱩ ᱢᱮᱱᱟᱭ ᱜᱮᱭᱟ, ᱵᱟᱨᱭᱟ ᱦᱩᱰᱤᱧ ᱜᱤᱫᱽᱨᱟᱹ᱾ ᱟᱫᱚ ᱦᱤᱱᱫᱩ ᱥᱚᱢᱟᱡᱽ ᱨᱮᱫᱚ ᱪᱮᱫ ᱠᱚ ᱪᱮᱠᱟᱭᱟ? ᱩᱱᱤ ᱠᱚᱲᱟ ᱠᱚ ᱨᱟᱯᱟᱜ ᱮ ᱡᱚᱦᱚᱜ, ᱩᱱᱤ ᱡᱤᱣᱤᱫ ᱛᱮᱜᱮ ᱟᱡ ᱵᱟᱹᱦᱩ ᱫᱚᱠᱚ ᱰᱷᱟᱠᱟ ᱜᱚᱡᱮᱭᱟ ᱚᱸᱰᱮ᱾ ᱟᱫᱚ ᱜᱤᱫᱽᱨᱟᱹ ᱠᱤᱱ ᱦᱩᱰᱤᱧ ᱜᱮᱭᱟ ᱠᱤᱱ, ᱟᱡ ᱵᱟᱹᱦᱩ ᱡᱤᱣᱤᱫ ᱮ ᱛᱟᱦᱮᱱ ᱠᱷᱟᱱ ᱩᱱᱠᱤᱱ ᱛᱚ ᱧᱮᱞ ᱦᱟᱨᱟ ᱠᱤᱱᱟ᱾ ᱛᱚ ᱟᱠᱚᱣᱟᱜ ᱥᱚᱢᱟᱡᱽ ᱨᱮ ᱱᱚᱝᱠᱟ ᱜᱮ ᱵᱮᱵᱚᱥᱛᱷᱟ ᱛᱟᱦᱮᱸ ᱠᱟᱱᱟ᱾ ᱞᱮᱠᱤᱱ ᱟᱠᱚ ᱛᱟᱞᱟ ᱠᱷᱚᱱ ᱢᱤᱫ ᱦᱚᱲ ᱜᱮ ᱱᱚᱣᱟ ᱠᱟᱛᱷᱟᱭ ᱵᱤᱨᱳᱫᱷ ᱮ ᱮᱦᱚᱵ ᱠᱮᱫ, ᱨᱟᱡᱟ ᱨᱟᱢ ᱢᱳᱦᱚᱱ ᱨᱚᱭ᱾ ᱢᱮᱱ ᱠᱮᱫ, ᱱᱚᱣᱟ ᱵᱟᱹᱲᱤᱡᱚᱜ ᱠᱟᱱᱟ, ᱡᱤᱣᱤᱫ ᱛᱮ ᱢᱤᱫ ᱦᱚᱲ ᱱᱤᱨᱫᱳᱥ ᱦᱚᱲ ᱪᱮᱫᱟᱜ ᱵᱚ ᱰᱷᱟᱠᱟ ᱜᱚᱡᱮᱭᱟ? ᱩᱱᱤ ᱥᱚᱢᱟᱡᱽ ᱠᱷᱚᱡ ᱠᱚ ᱵᱟᱦᱤᱥᱠᱟᱨ ᱠᱟᱫᱮᱭᱟ, ᱵᱟᱲ ᱠᱮᱫᱮᱭᱟ ᱠᱚ᱾ ᱞᱮᱠᱤᱱ ᱩᱱ ᱡᱚᱦᱚᱜ ᱤᱝᱨᱮᱡᱽ ᱠᱚᱣᱟᱜ ᱥᱟᱥᱚᱱ ᱪᱟᱞᱟᱜ ᱠᱟᱱ ᱛᱟᱦᱮᱸᱫ, ᱤᱝᱨᱮᱡᱽ ᱠᱚᱭ ᱵᱩᱡᱷᱟᱹᱣ ᱠᱮᱫ ᱠᱚᱣᱟ, ᱤᱝᱨᱮᱡᱽ ᱠᱚ ᱵᱩᱡᱷᱟᱹᱣ ᱠᱮᱫᱼᱟ᱾ ᱟᱨ 200 ᱥᱟᱞ ᱢᱟᱲᱟᱝ 1829 ᱥᱟᱞ ᱨᱮ ᱠᱟᱹᱱᱩᱱ ᱠᱚ ᱵᱮᱱᱟᱣ ᱠᱮᱫᱼᱟ ᱡᱮ ᱡᱟᱦᱟᱸᱭ ᱡᱤᱣᱤᱫ ᱛᱮ ᱠᱩᱲᱤ ᱯᱮ ᱰᱷᱟᱠᱟ ᱜᱚᱡ ᱠᱚᱣᱟ, ᱡᱮᱞ ᱯᱮ ᱥᱮᱱᱚᱜᱼᱟ, ᱯᱷᱟᱸᱥᱤ ᱦᱩᱭᱩᱜᱼᱟ᱾ ᱛᱟᱭᱚᱢ ᱦᱤᱱᱫᱩ ᱥᱚᱢᱟᱡᱽ ᱨᱮ ᱱᱚᱣᱟ ᱵᱚᱱᱫᱚᱭᱮᱱᱟ᱾ ᱟᱫᱚ ᱤᱧ ᱱᱚᱝᱠᱟᱧ ᱩᱭᱦᱟᱹᱨᱟ, ᱟᱵᱚᱣᱟᱜ ᱥᱚᱢᱟᱡᱽ ᱨᱮ ᱥᱟᱛᱤ ᱯᱨᱚᱛᱷᱟ ᱪᱟᱞᱟᱜ ᱠᱟᱱ ᱜᱮᱭᱟ᱾ ᱟᱹᱛᱩ ᱟᱹᱛᱩ ᱨᱮ ᱱᱚᱜᱼᱚᱭ ᱡᱮ ᱢᱩᱨᱩᱠᱷ ᱦᱚᱲ ᱠᱚ ᱟᱵᱚ ᱠᱚ ᱪᱟᱞᱟᱣᱮᱫ ᱠᱚᱣᱟ, ᱵᱩᱞ ᱦᱚᱲ ᱠᱚ, ᱡᱟᱦᱟᱸᱭ ᱥᱚᱝᱵᱤᱫᱷᱟᱱ ᱠᱟᱹᱱᱩᱱ ᱵᱟᱭ ᱵᱟᱰᱟᱭᱟ, ᱰᱚᱢᱤᱥᱟᱭᱤᱞ ᱢᱟᱱᱮ ᱪᱮᱫ ᱵᱟᱭ ᱵᱟᱰᱟᱭᱟ, ᱨᱤᱡᱟᱨᱵᱷᱮᱥᱚᱱ ᱢᱟᱱᱮ ᱪᱮᱫ ᱵᱟᱭ ᱵᱟᱰᱟᱭᱟ, ᱱᱤᱭᱳᱡᱚᱱ ᱢᱟᱱᱮ ᱮᱢᱯᱞᱚᱭᱢᱮᱱᱴ ᱢᱟᱱᱮ ᱪᱮᱫ ᱵᱟᱭ ᱵᱟᱰᱟᱭᱟ, CNT SPT ᱠᱟᱹᱱᱩᱱ ᱢᱟᱱᱮ ᱪᱮᱫ ᱵᱟᱭ ᱵᱟᱰᱟᱭᱟ, ᱫᱷᱚᱨᱚᱢ ᱵᱟᱭ ᱢᱟᱱᱚᱛ ᱞᱮᱱᱠᱷᱟᱱ ᱪᱮᱫ ᱵᱟᱹᱲᱤᱡᱚᱜᱼᱟ, ᱵᱷᱟᱥᱟ ᱵᱟᱭ ᱢᱟᱱᱚᱛ ᱞᱮᱱᱠᱷᱟᱱ ᱪᱮᱫ ᱦᱟᱹᱱᱤ ᱦᱩᱭᱩᱜᱼᱟ, ᱪᱮᱫ ᱦᱚᱸ ᱵᱟᱠᱚ ᱵᱟᱰᱟᱭᱟ᱾ ᱠᱷᱟᱹᱞᱤ ᱦᱟᱺᱰᱤ ᱠᱚ ᱧᱩᱭᱟ, ᱯᱟᱹᱣᱨᱟᱹ ᱠᱚ ᱧᱩᱭᱟ, ᱵᱩᱞᱩᱜ ᱟᱠᱚ, ᱫᱚᱱ ᱵᱟᱲᱟᱭᱟᱠᱚ, ᱫᱚᱱ ᱫᱚᱱ ᱛᱮ ᱟᱠᱚ ᱢᱟᱠᱚ ᱜᱩᱡᱩᱜ ᱜᱮᱭᱟ, ᱟᱵᱚ ᱦᱚᱸᱵᱚ ᱜᱩᱡᱩᱜᱼᱟ᱾ ᱟᱫᱚ ᱠᱟᱛᱷᱟ ᱫᱚ ᱱᱚᱜᱼᱚ ᱱᱚᱰᱮ ᱜᱮ, ᱵᱟᱧᱪᱟᱜ ᱟᱢ ᱪᱮᱢ ᱜᱩᱡᱩᱜᱼᱟ, ᱯᱷᱟᱭᱥᱞᱟ ᱟᱢ ᱴᱷᱮᱱ᱾ ᱤᱧ ᱫᱚ ᱱᱤᱛ ᱪᱮᱫ ᱤᱧ ᱧᱮᱞᱮᱜᱼᱟ, ᱡᱮ ᱥᱟᱱᱛᱟᱞ ᱟᱹᱛᱩ, ᱢᱟᱱ ᱞᱤᱭᱟ ᱵᱷᱟᱨᱚᱛ ᱡᱟᱠᱟᱛ ᱨᱮ 1 ᱞᱟᱠᱷ 2 ᱞᱟᱠᱷ ᱥᱟᱱᱛᱟᱞ ᱟᱹᱛᱩ ᱢᱮᱱᱟᱜᱼᱟ᱾ ᱡᱮᱛᱮ ᱟᱹᱛᱩ ᱨᱮᱜᱮ ᱢᱤᱫᱴᱟᱝ ᱢᱟᱹᱡᱷᱤ ᱫᱚ ᱵᱟᱝᱟ, ᱱᱮᱛᱟᱨ ᱵᱟᱨᱭᱟ ᱯᱮᱭᱟ ᱠᱚ ᱢᱟᱹᱡᱷᱤ ᱟᱠᱟᱱᱟ᱾ ᱦᱤᱥᱟᱹ ᱥᱩᱭᱟᱹ ᱛᱮ ᱪᱮᱛᱟᱱ ᱴᱚᱞᱟ ᱞᱟᱛᱟᱨ ᱴᱚᱞᱟ ᱟᱹᱰᱤ ᱜᱟᱱ ᱢᱟᱹᱡᱷᱤ᱾ ᱟᱨ ᱡᱮᱛᱮ ᱢᱟᱹᱡᱷᱤ ᱜᱮ ᱯᱨᱟᱭᱟ ᱵᱟᱠᱚ ᱚᱞ ᱯᱟᱲᱦᱟᱣ ᱟᱠᱟᱱᱟ, ᱠᱚ ᱵᱩᱞᱩᱜᱼᱟ᱾ ᱟᱨ ᱰᱟᱸᱰᱚᱢ ᱯᱩᱭᱥᱟᱹ ᱫᱚᱯᱮ ᱵᱟᱰᱟᱭ ᱜᱮᱭᱟ, ᱨᱮᱸᱜᱮᱡ ᱚᱨᱮᱡ ᱦᱚᱲ 10,000, 20,000, 50,000, 1 ᱞᱟᱠᱷ, 2 ᱞᱟᱠᱷ, 5 ᱞᱟᱠᱷ ᱦᱟᱹᱵᱤᱡ ᱦᱚᱸᱠᱚ ᱰᱟᱸᱰᱚᱢᱮᱫ ᱠᱚᱣᱟ᱾ ᱟᱨ ᱚᱱᱟ ᱰᱟᱸᱰᱚᱢ ᱯᱩᱭᱥᱟᱹ ᱫᱚ ᱥᱚᱠᱛᱚ ᱯᱟᱹᱣᱨᱟᱹ ᱠᱚ ᱧᱩᱭᱟ᱾ ᱧᱩᱭᱟ ᱪᱮ ᱠᱚ ᱵᱟᱝᱜᱮ? ᱟᱫᱚ ᱱᱚᱣᱟ ᱛᱮ ᱱᱮᱭᱟᱭ ᱧᱟᱢᱚᱜᱼᱟ? ᱟᱨ ᱡᱟᱦᱟᱸᱭ ᱜᱮᱠᱚ ᱰᱟᱹᱱ ᱠᱚᱣᱟ, ᱤᱧ ᱱᱚᱣᱟ ᱰᱟᱹᱱ ᱠᱷᱤᱞᱟᱯ ᱨᱮ ᱱᱤᱛ ᱢᱟᱨᱟᱝ ᱟᱱᱫᱳᱞᱚᱱ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱟᱹᱭᱩᱨᱤᱭᱟᱹ ᱠᱟᱹᱢᱤᱭᱟᱹ ᱠᱚᱣᱟᱜ ᱜᱚᱲᱚ ᱛᱮ ᱪᱟᱞᱟᱜ ᱠᱟᱱᱟ᱾ ᱢᱤᱫᱴᱮᱱ ᱜᱷᱚᱴᱚᱱᱟᱧ ᱞᱟᱹᱭ ᱟᱯᱮᱭᱟ, ᱵᱟᱝᱜᱟᱞ ᱨᱮᱭᱟᱜ ᱡᱷᱟᱲᱜᱨᱟᱢ ᱡᱤᱞᱟᱹ ᱨᱮᱭᱟᱜ ᱪᱮᱫ ᱛᱷᱟᱱᱟ? ᱡᱟᱢᱵᱚᱱᱤ ᱛᱷᱟᱱᱟ, ᱟᱹᱛᱩ ᱪᱩᱴᱤᱭᱟᱹ᱾ ᱢᱟᱜ ᱢᱚᱬᱮ ᱧᱩᱛᱩᱢ ᱛᱮ ᱡᱟᱦᱮᱨ ᱨᱮ ᱵᱟᱨ ᱦᱚᱲ ᱠᱤᱱ ᱨᱩᱢ ᱮᱱᱟ᱾ ᱢᱮᱱᱮᱫᱼᱟ ᱠᱤᱱ, "ᱱᱩᱭ ᱥᱨᱤᱢᱚᱛᱤ ᱦᱟᱸᱥᱫᱟᱜ ᱫᱚ ᱰᱟᱹᱱ ᱠᱟᱱᱟ, ᱰᱟᱹᱱ ᱠᱟᱱᱟ᱾" ᱩᱱᱤ ᱠᱚᱲᱟᱭ ᱢᱮᱱᱮᱫᱼᱟ, "ᱰᱟᱹᱱ ᱫᱚᱭ ᱵᱟᱝ ᱠᱟᱱᱟ᱾" ᱛᱟᱭᱚᱢ ᱟᱹᱛᱩ ᱨᱤᱱ ᱡᱮᱛᱮ ᱦᱚᱲ ᱠᱚ ᱫᱚᱨᱵᱟᱨ ᱠᱮᱜᱼᱟ, "ᱵᱟᱝᱟ, ᱰᱟᱹᱱ ᱠᱟᱱ ᱜᱮᱭᱟᱭ᱾ ᱟᱪᱪᱷᱟ, ᱫᱮᱞᱟ ᱵᱚᱱ ᱥᱚᱠᱟ ᱪᱮ ᱚᱡᱷᱟ ᱴᱷᱮᱱ ᱵᱚᱱ ᱧᱮᱞ ᱦᱚᱪᱚᱭᱟ, ᱠᱷᱟᱹᱲᱤ ᱢᱟᱹᱲᱤᱭᱟᱵᱚ᱾" ᱚᱡᱷᱟ ᱴᱷᱮᱱ ᱠᱚ ᱥᱮᱱ ᱮᱱᱟ, ᱚᱡᱷᱟᱭ ᱢᱮᱱᱮᱫᱼᱟ, "ᱰᱟᱹᱱ ᱠᱟᱱ ᱜᱮᱭᱟ᱾" ᱤᱱᱟᱹ ᱠᱷᱟᱱ ᱟᱡᱤᱡ ᱜᱤᱫᱽᱨᱟᱹᱭ ᱢᱮᱱ ᱠᱮᱜᱼᱟ, "ᱟᱪᱪᱷᱟ, ᱟᱢᱮᱢ ᱢᱮᱱᱮᱫᱼᱟ ᱰᱟᱹᱱ ᱠᱟᱱ ᱜᱮᱭᱟ, ᱢᱟᱥᱮ ᱛᱚᱵᱮ ᱟᱢ ᱞᱟᱹᱭ ᱢᱮ, ᱤᱧᱟᱹᱜ ᱯᱚᱠᱮᱴ ᱨᱮ ᱛᱤᱱᱟᱹᱜ ᱯᱩᱭᱥᱟᱹ ᱢᱮᱱᱟᱜᱼᱟ?" ᱤᱱᱟᱹ ᱠᱷᱟᱱ ᱚᱡᱷᱟᱭ ᱢᱮᱱᱮᱫᱼᱟ, "ᱛᱤᱱᱟᱹᱜ ᱠᱷᱩᱪᱨᱟᱹ ᱢᱮᱱᱟᱜᱼᱟ, ᱛᱤᱱᱟᱹᱜ ᱱᱳᱴ, ᱥᱟᱞᱟ ᱢᱩᱥᱠᱤᱞ ᱜᱮ ᱵᱩᱡᱷᱟᱹᱜ ᱠᱟᱱᱟ᱾" ᱛᱟᱭᱚᱢ ᱠᱤᱪᱷᱩ ᱥᱚᱢᱚᱭ ᱯᱚᱨᱮ ᱢᱮᱱᱮᱫᱼᱟ, "ᱚᱱᱟ ᱫᱚ ᱵᱟᱹᱧ ᱞᱟᱹᱭ ᱫᱟᱲᱮᱭᱟᱜᱼᱟ᱾" ᱤᱱᱟᱹ ᱠᱷᱟᱱ ᱩᱱᱤ ᱢᱮᱱ ᱠᱮᱜᱼᱟ, "ᱤᱧ ᱟᱭᱳ ᱰᱟᱹᱱᱮᱢ ᱢᱮᱱ ᱠᱮᱜᱼᱟ, ᱱᱩᱭ ᱠᱚ ᱜᱚᱡᱮᱭᱟ, ᱟᱨ ᱱᱤᱛ ᱤᱧᱟᱹᱜ ᱯᱚᱠᱮᱴ ᱨᱮ ᱛᱤᱱᱟᱹᱜ ᱯᱩᱭᱥᱟᱹ ᱢᱮᱱᱟᱜᱼᱟ ᱵᱟᱢ ᱞᱟᱹᱭ ᱫᱟᱲᱮᱭᱟᱜᱼᱟ, ᱛᱚ ᱟᱢ ᱫᱚᱢ ᱴᱷᱚᱠ ᱠᱟᱱᱟ, ᱮᱲᱮ ᱠᱟᱱᱟᱢ, ᱟᱢ ᱜᱤᱧ ᱠᱩᱴᱟᱹᱢ ᱜᱚᱡ ᱢᱮᱭᱟ ᱢᱮᱛᱟᱜ ᱠᱚ᱾ ᱛᱟᱭᱚᱢ ᱚᱱᱟ ᱟᱹᱛᱩ ᱨᱮᱱ ᱢᱟᱹᱡᱷᱤ ᱢᱚᱬᱮ ᱠᱚ ᱡᱟᱦᱟᱸᱭ ᱠᱚ ᱥᱮᱱ ᱞᱮᱱᱟ, ᱞᱟᱡᱟᱣ ᱛᱮ ᱵᱚᱦᱚᱜ ᱠᱚ ᱛᱤᱨᱩᱵ ᱠᱮᱜᱼᱟ᱾ ᱛᱚ ᱤᱧᱟᱹᱜ ᱟᱯᱮ ᱞᱟᱹᱭ ᱨᱮᱭᱟᱜ ᱫᱚ, ᱟᱯᱮ ᱪᱮᱫ ᱯᱮ ᱢᱮᱱᱮᱜᱼᱟ ᱛᱟᱵᱚ ᱟᱹᱭᱩᱨᱤᱭᱟᱹ ᱠᱚ, ᱟᱹᱛᱩ ᱫᱤᱥᱚᱢ ᱢᱩᱨᱩᱠᱷ ᱦᱚᱲ ᱠᱚ ᱪᱟᱞᱟᱣ ᱢᱟ ᱪᱮ ᱚᱞᱚᱜ ᱯᱟᱲᱦᱟᱜ ᱦᱚᱲ ᱠᱚ ᱪᱟᱞᱟᱣ ᱢᱟ? ᱵᱩᱞ ᱦᱚᱲ ᱠᱚ ᱪᱟᱞᱟᱣ ᱢᱟ ᱪᱮ ᱥᱚᱛᱮ ᱦᱚᱲ ᱠᱚ ᱪᱟᱞᱟᱣ ᱢᱟ? ᱟᱫᱚ ᱱᱚᱜᱼᱚᱭ ᱱᱚᱰᱮ ᱜᱮ ᱟᱵᱚᱣᱟᱜ ᱥᱚᱢᱚᱥᱭᱟ ᱫᱚ᱾ ᱛᱮᱦᱮᱧ ᱦᱩᱱᱟᱹᱝ ᱱᱚᱣᱟ ᱥᱟᱱᱛᱟᱞ ᱯᱟᱨᱜᱟᱱᱟ ᱪᱮ ᱯᱩᱨᱟᱹ ᱵᱷᱟᱨᱚᱛ ᱫᱤᱥᱚᱢ ᱨᱤᱱ ᱟᱹᱫᱤᱵᱟᱹᱥᱤ ᱥᱟᱱᱛᱟᱲ ᱠᱚ ᱵᱩᱡᱷᱟᱹᱣ ᱠᱮᱭᱟ ᱡᱮ ᱮᱠᱢᱟᱛᱨᱚ ᱥᱟᱞᱠᱷᱟᱱ ᱢᱩᱨᱢᱩ ᱜᱮ ᱥᱮᱸᱜᱮᱞ ᱚᱵᱷᱤᱭᱟᱱ ᱢᱟᱫᱽᱫᱷᱚᱢ ᱛᱮ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱵᱟᱧᱪᱟᱣ ᱨᱮᱭᱟᱜ ᱮ ᱨᱚᱲᱮᱫᱼᱟ᱾ ᱟᱨ ᱟᱡ ᱥᱟᱞᱟᱜ ᱱᱩᱠᱩ ᱠᱟᱹᱢᱤᱭᱟᱹ ᱠᱚᱠᱚ ᱠᱟᱹᱢᱤ ᱠᱟᱱᱟ᱾ ᱟᱨ ᱪᱤᱞᱤ ᱱᱮᱛᱟ ᱦᱚᱸ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱵᱚ ᱵᱮᱱᱟᱣᱟ, ᱪᱤᱞᱤ ᱦᱚᱸ ᱵᱟᱠᱚ ᱨᱚᱲᱮᱫᱼᱟ᱾ ᱥᱟᱨᱱᱟ ᱫᱷᱚᱨᱚᱢ ᱠᱳᱰ ᱵᱚ ᱡᱤᱛᱠᱟᱹᱨᱟ, ᱪᱤᱞᱤ ᱦᱚᱸ ᱵᱟᱠᱚ ᱨᱚᱲᱮᱫᱼᱟ᱾ CNT SPT ᱠᱟᱹᱱᱩᱱ ᱵᱟᱨ ᱫᱷᱟᱣ ᱠᱚ ᱨᱟᱹᱯᱩᱫ ᱞᱟᱜᱼᱟ᱾ ᱤᱧ ᱜᱮ ᱡᱷᱟᱲᱠᱷᱚᱸᱰ ᱦᱟᱭ ᱠᱳᱨᱴ ᱨᱮ ᱠᱮᱥ ᱠᱟᱛᱮ ᱱᱚᱣᱟᱧ ᱵᱟᱧᱪᱟᱣ ᱟᱠᱟᱫ᱾ ᱢᱟᱨᱟᱝ ᱟᱱᱫᱳᱞᱚᱱ ᱟᱯᱮᱭᱟᱜ ᱜᱚᱲᱚ ᱛᱮ ᱦᱟᱡᱟᱨ ᱦᱟᱡᱟᱨ ᱞᱟᱠᱷ ᱞᱟᱠᱷ ᱦᱚᱲ ᱡᱟᱣᱨᱟ ᱠᱟᱛᱮ ᱱᱩᱭ ᱨᱟᱜᱷᱩᱣᱟᱨ ᱫᱟᱥ ᱢᱤᱫ ᱫᱷᱟᱣ ᱵᱚ ᱯᱟᱹᱰᱩ ᱠᱮᱫᱮᱭᱟ᱾ ᱟᱨ ᱢᱤᱫ ᱫᱷᱟᱣ ᱫᱚ ᱢᱩᱠᱷᱭᱚᱢᱚᱱᱛᱨᱤ ᱟᱨᱡᱩᱱ ᱢᱩᱱᱰᱟ ᱟᱨ ᱩᱯ ᱢᱩᱠᱷᱭᱚᱢᱚᱱᱛᱨᱤ ᱛᱟᱦᱮᱸ ᱠᱟᱱᱟ ᱦᱮᱢᱟᱱᱛ ᱥᱚᱨᱮᱱ ᱟᱨ ᱥᱩᱫᱮᱥ ᱢᱟᱦᱟᱛᱚ᱾ ᱱᱩᱠᱩ ᱦᱚᱸ CNT SPT ᱠᱟᱹᱱᱩᱱ ᱠᱚ ᱨᱟᱹᱯᱩᱫ ᱞᱮᱫᱟ᱾ 2011 ᱨᱮ, 25 ᱡᱟᱱᱩᱣᱟᱨᱤ 2012 ᱨᱮ ᱯᱷᱟᱭᱥᱞᱟ ᱦᱮᱡ ᱮᱱᱟ, ᱥᱟᱞᱠᱷᱟᱱ ᱢᱩᱨᱢᱩ ᱵᱷᱟᱨᱥᱮᱥ ᱡᱷᱟᱲᱠᱷᱚᱸᱰ ᱥᱚᱨᱠᱟᱨ, ᱥᱟᱞᱠᱷᱟᱱ ᱢᱩᱨᱢᱩ ᱡᱤᱛ ᱜᱮᱭᱟ᱾ ᱟᱫᱚ ᱱᱩᱠᱩ ᱱᱮᱛᱟ ᱜᱮᱛᱚ ᱱᱚᱣᱟ ᱠᱚ ᱨᱟᱹᱯᱩᱫᱮᱜᱼᱟ, ᱞᱮᱠᱤᱱ ᱯᱟᱵᱽᱞᱤᱠ ᱫᱚ ᱵᱟᱠᱚ ᱵᱟᱰᱟᱭ ᱫᱟᱲᱮᱭᱟᱜ ᱠᱟᱱᱟ᱾ ᱯᱟᱵᱽᱞᱤᱠ ᱫᱚ ᱱᱚᱝᱠᱟᱱᱟᱜ ᱫᱚ ᱵᱟᱠᱚ ᱜᱟᱞᱢᱟᱨᱟᱣ ᱠᱟᱱᱟ ᱛᱚ᱾ ᱱᱮᱛᱟ ᱠᱚ ᱦᱤᱡᱩᱜᱼᱟ, ᱚᱠᱟᱨᱮ ᱥᱚᱠᱛᱚ ᱯᱷᱩᱴᱵᱚᱞ ᱮᱱᱮᱡ ᱨᱮ ᱦᱚᱲ ᱠᱚ ᱡᱟᱣᱨᱟ ᱠᱚᱜᱼᱟ, ᱰᱟᱝᱨᱟ ᱡᱤᱞ, ᱥᱩᱠᱨᱤ ᱡᱤᱞ ᱯᱨᱟᱭᱤᱡᱽ ᱠᱚ ᱦᱟᱹᱴᱤᱧ ᱟᱠᱚᱣᱟ ᱠᱚ, ᱡᱚᱦᱟᱨ ᱵᱟᱲᱟ ᱧᱚᱜ᱾ ᱤᱱᱟᱹᱠᱷᱟᱱ ᱟᱵᱚᱨᱮᱱ ᱦᱚᱲ ᱠᱚ ᱢᱮᱱᱟ, "ᱟᱹᱰᱤ ᱢᱚᱡᱽ ᱱᱮᱛᱟ ᱫᱮᱭᱟ, ᱰᱟᱝᱨᱟ ᱡᱤᱞᱮ ᱮᱢᱚᱜ ᱠᱟᱱᱟ, ᱟᱨᱦᱚᱸ ᱯᱷᱩᱴᱵᱚᱞ ᱡᱟᱨᱥᱤ, ᱯᱩᱭᱥᱟᱹ ᱟᱨ ᱮᱱᱮᱡ ᱠᱟᱛᱮ ᱫᱟᱨᱟᱢ ᱢᱮ, ᱟᱨ ᱱᱩᱭ ᱜᱮ ᱵᱷᱩᱜᱟᱹᱜ ᱢᱮ ᱠᱟᱱᱟ", ᱚᱱᱟ ᱫᱚ ᱵᱩᱡᱷᱟᱹᱣ ᱵᱟᱹᱱᱩᱜᱼᱟ᱾ ᱛᱚ ᱤᱧᱟᱹᱜ ᱢᱮᱱ ᱨᱮᱭᱟᱜ, ᱤᱧ ᱟᱹᱰᱤ ᱥᱟᱯᱷᱟ ᱠᱟᱛᱷᱟ ᱛᱮᱦᱮᱧ ᱤᱧ ᱞᱟᱹᱭ ᱟᱯᱮ ᱠᱟᱱᱟ, ᱥᱟᱱᱛᱟᱲ ᱵᱟᱠᱚ ᱡᱩᱢᱤᱫ ᱫᱟᱲᱮᱭᱟᱜᱼᱟ᱾ ᱟᱵᱚ ᱵᱚ ᱢᱮᱱᱮᱫᱼᱟ ᱥᱮ ᱥᱟᱱᱛᱟᱞᱤ ᱨᱟᱡᱽ ᱵᱷᱟᱥᱟ ᱞᱟᱹᱜᱤᱫ ᱨᱟᱸᱪᱤ ᱪᱚᱞᱚ, ᱥᱟᱨᱱᱟ ᱫᱷᱚᱨᱚᱢ ᱠᱳᱰ ᱞᱟᱹᱜᱤᱫ ᱫᱤᱞᱞᱤ ᱪᱚᱞᱚ, ᱥᱚᱯᱚᱛ ᱥᱚᱵᱷᱟ ᱞᱟᱹᱜᱤᱫ ᱵᱷᱚᱜᱽᱱᱟᱰᱤ ᱪᱚᱞᱚ᱾ ᱢᱟᱹᱡᱷᱤ ᱦᱟᱲᱟᱢ ᱠᱚ ᱢᱮᱱᱟ, ᱚᱸᱰᱮ ᱫᱚ ᱪᱮᱫ ᱡᱚᱢ ᱧᱟᱢᱚᱜ ᱛᱮ? ᱦᱟᱺᱰᱤ ᱧᱟᱢᱚᱜᱼᱟ ᱪᱮ? ᱵᱟᱭ ᱧᱟᱢᱚᱜᱼᱟ᱾ ᱥᱟᱞᱠᱷᱟᱱ ᱢᱩᱨᱢᱩ ᱫᱚ ᱦᱟᱺᱰᱤ ᱵᱚᱱᱫᱚ ᱣᱟᱞᱟ ᱠᱟᱱᱟ᱾ ᱟᱨ ᱵᱟᱹᱠᱤ ᱱᱮᱛᱟ ᱦᱟᱺᱰᱤ ᱠᱚ ᱮᱢᱚᱜᱼᱟ, ᱯᱟᱹᱣᱨᱟᱹ ᱠᱚ ᱮᱢᱚᱜᱼᱟ, ᱜᱟᱹᱰᱤ ᱠᱚ ᱵᱷᱮᱡᱟᱭᱟ, ᱡᱚᱢ ᱠᱚ ᱵᱷᱮᱡᱟᱭᱟ, ᱯᱩᱭᱥᱟᱹ ᱠᱚ ᱵᱷᱮᱡᱟᱭᱟ᱾ ᱛᱚ ᱠᱩᱬᱵᱤ ᱢᱟᱦᱟᱛᱚ ᱫᱚᱠᱚ ᱞᱟᱠᱷ ᱞᱟᱠᱷ ᱦᱚᱲ ᱠᱚ ᱡᱩᱢᱤᱫᱚᱜ ᱠᱟᱱᱟ, ᱚᱞᱚᱜ ᱯᱟᱲᱦᱟᱜ ᱦᱚᱲ ᱠᱚ ᱟᱹᱭᱩᱨᱮᱫ ᱠᱚᱛᱮ᱾ ᱟᱨ ᱟᱵᱚᱨᱮᱱ ᱦᱚᱲ ᱫᱚ ᱛᱤᱥ ᱦᱚᱸ ᱵᱟᱠᱚ ᱡᱩᱢᱤᱫᱚᱜ, ᱤᱧ ᱞᱟᱹᱭ ᱟᱯᱮ ᱠᱟᱱᱟ, ᱠᱟᱨᱚᱱ ᱵᱩᱞ ᱢᱟᱛᱟᱞ ᱦᱚᱲ ᱠᱚ ᱟᱹᱭᱩᱨᱮᱫ ᱠᱚᱛᱮ᱾ ᱟᱫᱚ ᱚᱠᱟ ᱚᱠᱟ ᱡᱚᱦᱚᱜ ᱯᱮ ᱧᱮᱞᱟ ᱟᱹᱰᱤ ᱦᱚᱲ ᱠᱚ ᱡᱟᱣᱨᱟᱭᱮᱱᱟ, ᱟᱞᱚᱯᱮ ᱩᱭᱦᱟᱹᱨᱟ ᱩᱱᱠᱩ ᱫᱚ ᱵᱩᱡᱷᱟᱹᱣ ᱠᱟᱛᱮ ᱠᱚ ᱡᱟᱣᱨᱟ ᱟᱠᱟᱱᱟ, ᱧᱩ ᱵᱩᱞ ᱵᱟᱲᱟ ᱠᱟᱛᱮ ᱠᱚ ᱦᱮᱡ ᱠᱚᱜᱼᱟ᱾ ᱜᱟᱹᱰᱤ ᱠᱚᱛᱮ ᱢᱮᱨᱚᱢ ᱥᱩᱠᱨᱤ ᱞᱮᱠᱟ ᱠᱚ ᱫᱮᱡ ᱟᱹᱜᱩ ᱠᱚᱣᱟ, ᱞᱟᱫᱮ ᱠᱟᱛᱮ ᱠᱚ ᱟᱹᱜᱩ ᱠᱚᱣᱟ, ᱟᱫᱚ ᱟᱹᱰᱤ ᱰᱷᱮᱨ ᱠᱚ ᱧᱮᱞᱚᱜᱼᱟ, ᱴᱷᱤᱠ ᱪᱮ ᱵᱟᱝᱜᱮ? ᱟᱫᱚ ᱤᱧᱟᱹᱜ ᱩᱭᱦᱟᱹᱨ ᱛᱮ ᱱᱚᱜᱼᱚ ᱱᱚᱰᱮ ᱜᱮ ᱢᱟᱢᱞᱟ ᱫᱚ ᱚᱴᱠᱟᱣ ᱟᱠᱟᱱᱟ᱾ ᱟᱫᱚ ᱛᱮᱦᱮᱧ ᱱᱚᱣᱟ ᱥᱚᱯᱚᱛ ᱥᱚᱵᱷᱟ ᱨᱮ 10ᱴᱤ ᱴᱟᱨᱜᱮᱴ ᱞᱟᱹᱜᱤᱫ ᱠᱚ ᱥᱚᱯᱚᱛ ᱟᱠᱟᱫᱼᱟ, ᱞᱮᱠᱤᱱ ᱤᱧᱟᱹᱜ ᱯᱷᱳᱠᱟᱥ ᱢᱟᱱᱮ ᱯᱮᱭᱟ ᱡᱤᱱᱤᱥ ᱪᱮᱛᱟᱱ ᱨᱮ ᱤᱧᱟᱹᱜ ᱩᱭᱦᱟᱹᱨ, ᱟᱯᱮ ᱢᱤᱫᱴᱟᱝ ᱟᱹᱭᱩᱨᱤᱭᱟᱹ ᱞᱮᱠᱟᱛᱮ ᱫᱩᱨ ᱫᱨᱤᱥᱴᱤ ᱦᱤᱥᱟᱹᱵ ᱛᱮ, ᱪᱮ ᱟᱹᱫᱤᱵᱟᱹᱥᱤ ᱠᱚ ᱡᱩᱢᱤᱫᱚᱜ ᱞᱟᱹᱜᱤᱫ ᱩᱱᱠᱩ ᱴᱷᱮᱱ ᱵᱷᱟᱥᱟ ᱢᱮᱱᱟᱜᱼᱟ᱾ ᱵᱷᱟᱥᱟ ᱟᱹᱰᱤ ᱢᱟᱨᱟᱝ ᱫᱟᱲᱮ ᱠᱟᱱᱟ᱾ ᱱᱚᱣᱟ ᱵᱷᱟᱥᱟ ᱛᱮ ᱟᱵᱚ ᱵᱚ ᱡᱤᱛᱠᱟᱹᱨ ᱫᱟᱲᱮᱭᱟᱜᱼᱟ᱾ ᱱᱚᱣᱟ ᱟᱹᱰᱤ ᱢᱟᱨᱟᱝ ᱦᱟᱛᱤᱭᱟᱨ ᱠᱟᱱᱟ᱾ ᱟᱫᱚ ᱥᱟᱱᱛᱟᱞᱤ ᱨᱟᱡᱽ ᱵᱷᱟᱥᱟ ᱨᱮᱞᱤ 30 ᱮᱯᱨᱤᱞ ᱨᱟᱸᱪᱤ ᱪᱟᱞᱚ᱾ ᱟᱵᱚ ᱱᱚᱣᱟ ᱨᱮᱭᱟᱜ ᱯᱩᱨᱟᱹ ᱯᱨᱚᱪᱟᱨ ᱯᱨᱚᱥᱟᱨ ᱯᱩᱨᱟᱹ ᱵᱷᱟᱨᱚᱛ ᱨᱮᱵᱚ ᱯᱟᱥᱱᱟᱣᱟ᱾ ᱟᱹᱞᱤᱧ 2 ᱢᱟᱨᱪ ᱨᱟᱡᱽᱯᱟᱞ ᱡᱷᱟᱲᱠᱷᱚᱸᱰ ᱨᱟᱸᱪᱤ ᱥᱟᱞᱟᱜ ᱧᱟᱯᱟᱢ ᱠᱟᱛᱮ ᱱᱚᱜᱼᱚᱭ 3 ᱛᱟᱹᱨᱤᱠᱷ ᱢᱟᱨᱪ ᱡᱟᱢᱛᱟᱲᱟ ᱨᱮᱞᱤᱧ ᱥᱚᱵᱷᱟ ᱠᱮᱜᱼᱟ᱾ ᱦᱚᱞᱟ ᱫᱮᱣᱜᱷᱚᱨ ᱡᱤᱞᱟᱹ ᱨᱮ, ᱛᱮᱦᱮᱧ ᱱᱚᱜᱼᱚᱭ ᱥᱟᱦᱮᱵᱽᱜᱚᱸᱡᱽ ᱡᱤᱞᱟᱹ, ᱜᱟᱯᱟ ᱯᱟᱹᱠᱩᱲ ᱡᱤᱞᱟᱹ ᱢᱚᱦᱮᱥᱯᱩᱨ ᱨᱮ, ᱢᱮᱭᱟᱝ ᱞᱤᱧ ᱥᱚᱵᱷᱟᱭᱮᱜᱼᱟ ᱫᱩᱢᱠᱟᱹ ᱡᱤᱞᱟᱹ ᱟᱣᱩᱴᱰᱳᱨ ᱥᱴᱮᱰᱤᱭᱟᱢ ᱨᱮ, 8 ᱛᱟᱹᱨᱤᱠᱷ ᱨᱟᱢᱜᱚᱲ ᱡᱤᱞᱟᱹ ᱨᱮᱭᱟᱜ ᱜᱳᱞᱟ ᱯᱨᱚᱠᱷᱚᱸᱰ ᱨᱮ, 9 ᱛᱟᱹᱨᱤᱠᱷ ᱞᱤᱧ ᱥᱚᱵᱷᱟᱭᱮᱜᱼᱟ ᱵᱟᱝᱟ, 8 ᱛᱟᱹᱨᱤᱠᱷ ᱫᱚ ᱫᱷᱟᱱᱵᱟᱫᱽ ᱡᱤᱞᱟᱹ ᱨᱮᱭᱟᱜ ᱴᱩᱱᱰᱤ ᱵᱞᱚᱠ ᱨᱮ, 9 ᱛᱟᱹᱨᱤᱠᱷ ᱨᱟᱢᱜᱚᱲ ᱡᱤᱞᱟᱹ ᱨᱮᱭᱟᱜ ᱜᱳᱞᱟ ᱵᱞᱚᱠ ᱨᱮ ᱟᱨ 10 ᱛᱟᱹᱨᱤᱠᱷ ᱵᱳᱠᱟᱨᱳ ᱡᱤᱞᱟᱹ ᱨᱮᱭᱟᱜ ᱯᱮᱴᱷᱟᱨᱣᱟ᱾ ᱤᱱᱟᱹ ᱛᱟᱭᱚᱢ ᱩᱲᱤᱥᱥᱟ ᱥᱮᱫ ᱞᱤᱧ ᱵᱚᱞᱚᱱ ᱞᱟᱹᱜᱤᱫ 13 ᱛᱟᱹᱨᱤᱠᱷ ᱢᱚᱭᱩᱨᱵᱷᱚᱸᱡᱽ ᱡᱤᱞᱟᱹ ᱨᱮᱭᱟᱜ ᱨᱟᱭᱨᱚᱝᱯᱩᱨ ᱨᱮ, 14 ᱛᱟᱹᱨᱤᱠᱷ ᱠᱮᱣᱚᱱᱡᱷᱚᱨ ᱡᱤᱞᱟᱹ ᱨᱮᱭᱟᱜ ᱢᱤᱫᱴᱟᱝ ᱡᱟᱭᱜᱟ ᱨᱮ, ᱯᱷᱤᱨ 17 ᱛᱟᱹᱨᱤᱠᱷ ᱵᱟᱝᱜᱟᱞ ᱨᱮᱭᱟᱜ ᱵᱟᱸᱠᱩᱲᱟ ᱡᱤᱞᱟᱹ, 18 ᱛᱟᱹᱨᱤᱠᱷ ᱦᱚᱸ ᱵᱟᱸᱠᱩᱲᱟ ᱡᱤᱞᱟᱹ ᱨᱮᱭᱟᱜ ᱪᱷᱟᱛᱱᱟ ᱥᱮᱫ ᱨᱮ ᱚᱠᱟᱨᱮ, 19 ᱛᱟᱹᱨᱤᱠᱷ ᱯᱩᱨᱩᱞᱤᱭᱟᱹ ᱡᱤᱞᱟᱹ ᱨᱮᱭᱟᱜ ᱠᱟᱥᱤᱯᱩᱨ, ᱯᱷᱤᱨ 20, 21, 22 ᱫᱚ ᱦᱩᱜᱽᱞᱤ ᱡᱳᱱ ᱨᱮ ᱵᱚᱨᱫᱷᱚᱢᱟᱱ ᱡᱤᱞᱟᱹ, ᱵᱤᱨᱵᱷᱩᱢ ᱡᱤᱞᱟᱹ, ᱦᱩᱜᱽᱞᱤ ᱡᱤᱞᱟᱹ᱾ ᱤᱱᱟᱹ ᱛᱟᱭᱚᱢ ᱯᱷᱤᱨ 23, 24, 25 ᱛᱟᱹᱨᱤᱠᱷ ᱫᱚ ᱢᱟᱞᱫᱟ ᱡᱤᱞᱟᱹ, ᱥᱟᱣᱩᱛᱷ ᱫᱤᱱᱟᱡᱽᱯᱩᱨ, ᱱᱚᱨᱛᱷ ᱫᱤᱱᱟᱡᱽᱯᱩᱨ, ᱤᱱᱟᱹ ᱛᱟᱭᱚᱢ ᱵᱤᱦᱟᱨ, ᱠᱤᱥᱟᱱᱜᱚᱸᱡᱽ, ᱯᱩᱨᱱᱤᱭᱟ, ᱠᱟᱴᱤᱦᱟᱨ, ᱤᱱᱟᱹ ᱛᱟᱭᱚᱢ ᱟᱨᱦᱚᱸ ᱡᱟᱞᱯᱟᱭᱜᱩᱲᱤ ᱥᱮᱫ ᱨᱮ, ᱫᱟᱨᱡᱤᱞᱤᱝ ᱥᱮᱫ, ᱤᱱᱟᱹ ᱛᱟᱭᱚᱢ ᱟᱥᱟᱢ ᱨᱮᱭᱟᱜ ᱠᱳᱠᱲᱟᱡᱷᱟᱞ ᱡᱤᱞᱟᱹ ᱨᱮ ᱠᱟᱨᱤᱜᱟᱸᱣ ᱨᱮ 30 ᱢᱟᱨᱪ, ᱯᱷᱤᱨ ᱟᱯᱟᱨ ᱟᱥᱟᱢ ᱥᱮᱫ ᱨᱮ 1 ᱮᱯᱨᱤᱞ, ᱯᱷᱤᱨ ᱞᱤᱧ ᱨᱩᱣᱟᱹᱲᱟ᱾ ᱯᱷᱤᱨ ᱵᱟᱹᱠᱤ ᱥᱟᱹᱠᱤ ᱫᱤᱱ ᱦᱚᱸ ᱡᱟᱦᱟᱸ ᱡᱟᱦᱟᱸ ᱡᱤᱞᱟᱹ ᱨᱮ ᱵᱟᱝ ᱦᱩᱭ ᱟᱠᱟᱱᱟ, ᱡᱮᱭᱥᱮ ᱜᱳᱰᱰᱟ ᱡᱤᱞᱟᱹ ᱨᱮ ᱱᱚᱛᱮ ᱥᱟᱵᱷᱟ ᱵᱟᱭ ᱦᱩᱭ ᱟᱠᱟᱱᱟ, ᱚᱸᱰᱮ ᱢᱤᱫᱴᱟᱝ ᱡᱚᱱᱚᱥᱚᱵᱷᱟ ᱦᱩᱭᱩᱜᱼᱟ ᱮᱯᱨᱤᱞ 6, 7 ᱠᱷᱚᱱ 10 ᱛᱟᱞᱟᱨᱮ᱾ ᱛᱚ ᱱᱚᱣᱟ ᱥᱚᱵᱷᱟ ᱠᱚᱨᱮ ᱱᱚᱣᱟ ᱜᱤᱧ ᱞᱟᱹᱭ ᱞᱟᱹᱜᱤᱫ ᱡᱮ ᱫᱮᱞᱟ ᱵᱚᱱ ᱵᱷᱟᱥᱟ ᱵᱚ ᱡᱤᱛᱠᱟᱹᱨᱟ, ᱤᱱᱟᱹᱠᱷᱟᱱ ᱟᱹᱫᱤᱵᱟᱹᱥᱤ ᱥᱚᱢᱟᱡᱽ ᱵᱚ ᱵᱟᱧᱪᱟᱜᱼᱟ᱾ ᱫᱮᱞᱟ ᱵᱚᱱ ᱫᱷᱚᱨᱚᱢ ᱵᱚ ᱡᱤᱛᱠᱟᱹᱨᱟ, ᱤᱱᱟᱹᱠᱷᱟᱱ ᱟᱹᱫᱤᱵᱟᱹᱥᱤ ᱥᱚᱢᱟᱡᱽ ᱵᱚ ᱵᱟᱧᱪᱟᱜᱼᱟ᱾ ᱟᱨ ᱫᱮᱞᱟ ᱵᱚᱱ ᱟᱹᱛᱩ ᱟᱹᱛᱩ ᱨᱮ ᱵᱟᱝ ᱚᱞ ᱯᱟᱲᱦᱟᱣ ᱟᱠᱟᱱ ᱵᱩᱞ ᱢᱟᱛᱟᱞ ᱢᱟᱹᱡᱷᱤ ᱯᱟᱨᱜᱟᱱᱟ ᱵᱮᱵᱚᱥᱛᱷᱟ ᱡᱟᱭᱜᱟ ᱨᱮ ᱚᱞᱚᱜ ᱯᱟᱲᱦᱟᱜ ᱦᱚᱲ ᱠᱚ ᱱᱚᱣᱟ ᱠᱟᱹᱢᱤ ᱵᱚ ᱮᱢᱟ ᱠᱚᱣᱟ᱾ ᱟᱨ ᱵᱟᱠᱚ ᱮᱢᱟ ᱠᱚᱣᱟ ᱠᱚ ᱜᱩᱡᱩᱜᱼᱟ, ᱟᱠᱚᱨᱮᱱ ᱜᱤᱫᱽᱨᱟᱹ ᱯᱤᱫᱽᱨᱟᱹ ᱦᱚᱸ ᱵᱩᱞᱩᱜ ᱠᱚ ᱪᱮᱫᱟ, ᱰᱟᱹᱱ ᱧᱩᱛᱩᱢ ᱛᱮᱠᱚ ᱜᱚᱯᱚᱡᱼᱟ, ᱦᱤᱥᱟᱹ ᱥᱩᱭᱟᱹ ᱛᱮᱠᱚ ᱜᱟᱵᱟᱣ ᱠᱚᱣᱟ᱾ ᱟᱫᱚ ᱟᱹᱰᱤ ᱜᱟᱱ ᱫᱚ ᱱᱟᱦᱟᱜ ᱵᱟᱠᱚ ᱠᱩᱥᱤᱭᱟᱜᱼᱟ, ᱩᱱᱤ ᱨᱟᱡᱟ ᱨᱟᱢ ᱢᱳᱦᱚᱱ ᱨᱚᱭᱮ ᱢᱮᱱ ᱠᱮᱫ ᱞᱮᱠᱟ, ᱡᱮ ᱠᱩᱲᱤ ᱥᱮᱸᱜᱮᱞ ᱨᱮᱠᱚ ᱰᱷᱟᱠᱟ ᱜᱚᱡᱮ ᱨᱮᱦᱚᱸ ᱦᱤᱱᱫᱩ ᱠᱚ ᱠᱩᱥᱤᱜ ᱠᱟᱱ ᱛᱟᱦᱮᱸᱫ᱾ ᱢᱤᱫ ᱦᱚᱲ ᱵᱟᱭ ᱠᱩᱥᱤ ᱞᱮᱱᱟ, ᱵᱤᱨᱳᱫᱷ ᱜᱮᱭᱟ, ᱚᱱᱟ ᱵᱚᱱᱫᱚᱭᱮᱱᱟ᱾ ᱴᱷᱤᱠ ᱚᱱᱠᱟ ᱜᱮ ᱤᱧ ᱱᱤᱛ ᱵᱟᱹᱧ ᱠᱩᱥᱤᱭᱟᱜ ᱠᱟᱱᱟ ᱡᱮ ᱟᱞᱮ ᱟᱹᱫᱤᱵᱟᱹᱥᱤ ᱟᱹᱛᱩ ᱨᱮ ᱩᱱᱟᱹᱜ ᱥᱟᱸᱜᱮ ᱦᱚᱲ ᱠᱚ ᱚᱞ ᱯᱟᱲᱦᱟᱣ ᱟᱠᱟᱱᱟ, ᱠᱚᱲᱟ ᱦᱚᱸ ᱠᱩᱲᱤ ᱦᱚᱸ᱾ ᱟᱨ ᱱᱤᱛ ᱫᱚ ᱢᱟᱹᱡᱷᱤ ᱠᱚᱲᱟ ᱦᱚᱸᱭ ᱦᱩᱭ ᱫᱟᱲᱮᱭᱟᱜᱼᱟ, ᱠᱩᱲᱤ ᱦᱚᱸᱭ ᱦᱩᱭ ᱫᱟᱲᱮᱭᱟᱜᱼᱟ᱾ ᱪᱮᱫᱟᱜ ᱠᱚᱲᱟ ᱜᱮ? ᱪᱮᱫᱟᱜ ᱱᱩᱠᱩ ᱵᱩᱞ ᱢᱟᱛᱟᱞ ᱦᱚᱲ ᱟᱵᱚ ᱠᱚ ᱪᱟᱞᱟᱣ ᱵᱚᱣᱟ? ᱟᱵᱚ ᱱᱚᱣᱟ ᱵᱤᱨᱳᱫᱷ ᱫᱚᱨᱠᱟᱨ ᱪᱮ ᱵᱟᱝ ᱜᱮ? ᱵᱟᱯᱮ ᱵᱤᱨᱳᱫᱷ ᱠᱷᱟᱱ ᱟᱯᱮ ᱦᱚᱸᱯᱮ ᱜᱩᱡᱩᱜᱼᱟ, ᱜᱤᱫᱽᱨᱟᱹ ᱯᱤᱫᱽᱨᱟᱹ ᱯᱮ ᱴᱩᱣᱟᱹᱨ ᱦᱚᱴᱚ ᱠᱟᱠᱚᱣᱟ, ᱟᱯᱮ ᱨᱮᱱ ᱚᱲᱟᱜ ᱨᱮᱱ ᱜᱚᱜᱚ ᱠᱚ, ᱢᱟᱹᱭ ᱠᱚ, ᱫᱟᱹᱭ ᱠᱚ ᱰᱟᱹᱱ ᱢᱮᱱᱛᱮ ᱠᱚ ᱜᱚᱡ ᱠᱚᱣᱟᱧ ᱞᱟᱹᱭ ᱟᱯᱮ ᱠᱟᱱᱟ᱾ ᱟᱨ ᱫᱤᱠᱩ ᱯᱩᱥᱤ ᱠᱚ ᱦᱤᱡᱩᱜᱼᱟ, ᱵᱟᱢ ᱡᱩᱢᱤᱫ ᱞᱮᱱᱠᱷᱟᱱ ᱢᱟ ᱮᱭᱥᱮ ᱜᱮ ᱥᱮᱛᱟ ᱞᱮᱠᱟᱭ ᱯᱚᱥᱲᱟ ᱢᱮᱭᱟ᱾ ᱯᱚᱥᱲᱟ ᱢᱮᱭᱟ ᱪᱮ ᱵᱟᱝ? ᱱᱤᱛ ᱦᱚᱸ ᱜᱚᱴᱟ ᱡᱷᱟᱲᱠᱷᱚᱸᱰ, ᱜᱚᱴᱟ ᱥᱟᱱᱛᱟᱞ ᱯᱟᱨᱜᱟᱱᱟ ᱫᱤᱠᱩ ᱠᱚ ᱵᱟᱰᱟᱭᱟ, आदिवासी जंगली लोग हैं, खाली पीता है, खाता है, नाचता है, कुछ समझ में नहीं आता है। ᱟᱫᱚ ᱚᱠᱟ ᱠᱷᱚᱡ ᱮᱢ ᱵᱩᱡᱷᱟᱹᱣᱟ? ᱟᱛᱩ ᱨᱤᱱᱤᱡ ᱤᱧᱡᱤᱱ ᱪᱮ ᱦᱮᱰᱢᱟᱥᱴᱚᱨ ᱢᱟ ᱢᱟᱹᱡᱷᱤ ᱦᱟᱲᱟᱢ ᱠᱟᱱᱟᱭ, ᱠᱟᱱᱟᱭ ᱪᱮ ᱵᱟᱝ? ᱟᱨ ᱢᱟᱹᱡᱷᱤ ᱦᱟᱲᱟᱢ ᱜᱮ ᱵᱩᱞ ᱢᱟᱛᱟᱞ, ᱤᱱᱟᱹᱠᱷᱟᱱ ᱰᱟᱵᱟ ᱠᱚ ᱪᱮᱠᱟᱭᱟ? ᱩᱱᱠᱩ ᱰᱟᱵᱟ ᱰᱩᱞ᱾ ᱟᱫᱚ ᱟᱵᱚ ᱫᱚ ᱟᱡᱤᱵ ᱥᱛᱷᱤᱛᱤ ᱨᱮ ᱱᱤᱛ ᱢᱮᱱᱟᱜ ᱵᱚᱱᱟ᱾ ᱟᱫᱚ ᱤᱧ ᱱᱚᱣᱟ ᱨᱮᱭᱟᱜ ᱵᱮᱵᱚᱥᱛᱷᱟᱧ ᱵᱮᱱᱟᱣ ᱟᱠᱟᱫᱼᱟ, ᱱᱚᱣᱟᱧ ᱥᱩᱫᱷᱟᱹᱨ ᱜᱮᱭᱟ᱾ ᱟᱨ ᱵᱟᱝᱠᱷᱟᱱ ᱥᱟᱱᱛᱟᱞ ᱵᱟᱠᱚ ᱵᱟᱧᱪᱟᱜᱼᱟ᱾ ᱟᱵᱚᱣᱟᱜ ᱱᱚᱣᱟ ᱡᱷᱟᱲᱠᱷᱚᱸᱰ ᱨᱮᱜᱮ ᱥᱟᱱᱛᱟᱞ ᱜᱮ ᱢᱩᱠᱷᱭᱚᱢᱚᱱᱛᱨᱤ ᱦᱮᱢᱟᱱᱛ ᱥᱚᱨᱮᱱ, ᱥᱟᱱᱛᱟᱞ ᱜᱮ ᱵᱟᱵᱩᱞᱟᱞ ᱢᱟᱨᱟᱱᱰᱤ ᱵᱤᱨᱳᱫᱷᱤ ᱫᱚᱞ ᱱᱮᱛᱟ, ᱟᱨ ᱥᱟᱱᱛᱟᱞ ᱜᱮ ᱨᱟᱡᱽᱯᱟᱞ ᱫᱨᱚᱯᱚᱫᱤ ᱢᱩᱨᱢᱩ᱾ ᱱᱚᱜᱼᱚᱭ 2 ᱢᱟᱹᱦᱱᱟᱹ ᱢᱟᱲᱟᱝ ᱦᱟᱹᱵᱤᱡ᱾ ᱟᱨ ᱥᱟᱱᱛᱟᱞ ᱫᱚ ᱵᱩᱞ ᱢᱟᱛᱟᱞ ᱫᱟᱢᱯᱟᱛ ᱫᱟᱬᱟᱱ᱾ ᱱᱩᱭᱟᱜ ᱫᱚ ᱪᱮᱫ ᱦᱚᱸ ᱵᱟᱭ ᱞᱟᱹᱜᱩᱜ ᱠᱟᱱᱟ᱾ ᱠᱟᱨᱚᱱ ᱫᱚ ᱱᱚᱣᱟ ᱡᱮ ᱚᱠᱟ ᱟᱛᱳ ᱨᱮᱱ ᱢᱟᱹᱡᱷᱤ ᱵᱟᱵᱟ, ᱢᱟᱹᱡᱷᱤ ᱦᱟᱲᱟᱢ ᱪᱮ ᱦᱚᱲ ᱱᱚᱣᱟ ᱢᱟ ᱵᱟᱠᱚ ᱠᱷᱚᱡᱽ ᱠᱟᱱᱟ ᱛᱚ᱾ ᱡᱟᱦᱟᱱ ᱠᱚ ᱵᱷᱟᱥᱟ ᱫᱚ, ᱫᱷᱚᱨᱚᱢ ᱫᱚ, ᱱᱚᱠᱨᱤ ᱫᱚ, ᱤᱡᱽᱡᱚᱛ ᱫᱚ, ᱟᱵᱟᱫᱤ ᱫᱚ, CNT, SPT ᱠᱟᱹᱱᱩᱱ ᱫᱚ, ᱩᱱᱠᱩ ᱠᱚ ᱢᱮᱱᱟ ᱦᱟᱢᱠᱚ ᱦᱟᱸᱰᱤᱭᱟ ᱫᱚ, ᱟᱨ ᱯᱟᱹᱣᱨᱟᱹ ᱫᱚ, ᱟᱨ ᱰᱟᱝᱨᱟ ᱡᱤᱞ ᱟᱨ ᱥᱩᱠᱨᱤ ᱡᱤᱞ ᱫᱚ᱾ ᱟᱫᱚ ᱤᱧ ᱱᱚᱣᱟᱧ ᱵᱤᱨᱳᱫᱷ ᱜᱮᱭᱟ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱱᱚᱣᱟᱭ ᱵᱤᱨᱳᱫᱷᱟ᱾ ᱟᱨ ᱠᱩᱲᱤ ᱠᱚ ᱯᱩᱨᱟᱹ ᱯᱟᱣᱟᱨ ᱟᱵᱚ ᱮᱢᱚᱜ ᱦᱩᱭᱩᱜᱼᱟ᱾ ᱵᱩᱞ ᱢᱟᱛᱟᱞ ᱫᱚ ᱱᱩᱠᱩ ᱠᱚᱲᱟ ᱠᱚ ᱠᱟᱱᱟ ᱠᱚ᱾ ᱟᱨ ᱜᱚᱴᱟ ᱢᱟᱹᱡᱷᱤ ᱠᱚᱲᱟ ᱠᱚᱜᱮ ᱠᱚ ᱵᱮᱱᱟᱜᱼᱟ ᱵᱩᱞ ᱢᱟᱛᱟᱞ ᱠᱚ᱾ ᱟᱨ ᱠᱩᱲᱤ ᱠᱚᱫᱚ ᱚᱱᱟ ᱫᱚᱨᱵᱟᱨ ᱨᱮᱦᱚᱸ ᱵᱟᱠᱚ ᱥᱮᱱ ᱦᱚᱪᱚ ᱟᱠᱚᱣᱟ, ᱡᱟᱦᱮᱨ ᱨᱮᱦᱚᱸ ᱵᱟᱠᱚ ᱥᱮᱱ ᱦᱚᱪᱚ ᱟᱠᱚᱣᱟ᱾ ᱢᱮᱱᱟ ᱠᱚ, ᱡᱟᱦᱮᱨ ᱠᱚᱫᱚ ᱠᱩᱲᱤ ᱠᱚ ᱟᱞᱚ ᱯᱮ ᱦᱤᱡᱩᱜᱼᱟ, ᱵᱟᱠᱷᱟᱱ ᱰᱟᱹᱱ ᱡᱩᱜᱤᱱ ᱯᱮ ᱵᱮᱱᱟᱜᱼᱟ, ᱜᱟᱨᱟᱡᱽ ᱯᱮ ᱵᱮᱱᱟᱜᱼᱟ᱾ ᱟᱫᱚ ᱱᱚᱣᱟ ᱠᱚᱫᱚ ᱵᱩᱞ ᱢᱟᱛᱟᱞ ᱦᱚᱲᱟᱜ ᱥᱟᱥᱚᱱ ᱟᱹᱫᱤᱵᱟᱹᱥᱤ ᱥᱟᱱᱛᱟᱞ ᱥᱚᱢᱟᱡᱽ ᱨᱮ ᱪᱟᱞᱟᱜ ᱠᱟᱱᱟ᱾ ᱱᱚᱜᱼᱚ ᱱᱚᱣᱟ ᱜᱮ ᱠᱟᱱᱟ ᱴᱟᱨᱱᱤᱝ ᱯᱚᱭᱮᱱᱴ, ᱤᱝᱞᱤᱥ ᱛᱮᱠᱚ ᱢᱮᱱᱟ ᱵᱚᱫᱚᱞᱚᱜ ᱨᱮᱭᱟᱜ ᱦᱚᱨ᱾ ᱱᱤᱛ ᱫᱚ ᱵᱮᱠ ᱜᱮᱨ ᱨᱮᱜᱮ ᱢᱮᱱᱟᱜ ᱵᱚᱣᱟ, ᱰᱚᱰᱷᱟᱜ ᱥᱮᱫ ᱥᱮᱱᱚᱜ ᱨᱮᱜᱮ᱾ ᱤᱧ ᱢᱮᱱᱟᱹᱧ ᱜᱮᱨ ᱵᱚ ᱵᱚᱫᱚᱞᱟ, ᱢᱟᱲᱟᱝ ᱥᱮᱫ ᱵᱚ ᱥᱮᱱᱚᱜ᱾ ᱟᱵᱚ ᱵᱚ ᱡᱩᱢᱤᱫ ᱞᱮᱱᱠᱷᱟᱱ, ᱤᱧ ᱞᱟᱹᱭ ᱟᱯᱮ ᱠᱟᱱᱟ, ᱱᱚᱣᱟ ᱡᱷᱟᱲᱠᱷᱚᱸᱰ ᱫᱚ ᱵᱟᱝᱟ, ᱵᱷᱟᱨᱚᱛ ᱫᱤᱥᱚᱢ ᱨᱮ ᱟᱹᱰᱤ ᱢᱟᱨᱟᱝ ᱛᱟᱠᱟᱛᱣᱟᱨ ᱡᱟᱹᱛᱤ ᱠᱟᱱᱟ ᱵᱚ᱾ ᱚᱱᱟ ᱨᱮᱭᱟᱜ ᱯᱨᱚᱢᱟᱱ ᱵᱚ ᱮᱢ ᱟᱠᱟᱫ ᱥᱤᱫᱩ ᱢᱩᱨᱢᱩ ᱛᱮᱠᱚᱣᱟᱜ ᱟᱹᱭᱩᱨ ᱨᱮ᱾ ᱵᱷᱟᱨᱚᱛ ᱫᱤᱥᱚᱢ ᱟᱡᱟᱫ ᱮᱱᱟ 1947 ᱨᱮ, ᱟᱵᱚᱣᱟᱜ ᱫᱤᱥᱚᱢ ᱟᱡᱟᱫ ᱞᱮᱱᱟ 1855 ᱨᱮ, 100 ᱥᱟᱞ ᱢᱟᱲᱟᱝ᱾ ᱛᱚ ᱱᱤᱛ ᱦᱚᱸ ᱟᱵᱚ ᱵᱚ ᱡᱩᱢᱤᱫ ᱞᱮᱱᱠᱷᱟᱱ ᱦᱚᱲ ᱦᱚᱸᱵᱚ ᱥᱟᱸᱜᱮ ᱜᱮᱭᱟ, ᱵᱷᱟᱥᱟ ᱦᱚᱸ ᱟᱵᱚᱣᱟᱜ ᱢᱮᱱᱟᱜᱼᱟ, ᱫᱷᱚᱨᱚᱢ ᱦᱚᱸ ᱢᱮᱱᱟᱜᱼᱟ, ᱴᱟᱠᱟ ᱯᱩᱭᱥᱟᱹ ᱦᱚᱸ ᱢᱮᱱᱟᱜᱼᱟ, ᱡᱮᱛᱮᱭᱟᱜ ᱢᱮᱱᱟᱜᱼᱟ, ᱞᱮᱠᱤᱱ ᱢᱩᱨᱩᱠᱷ ᱦᱚᱲ, ᱵᱩᱞ ᱦᱚᱲ ᱠᱚᱣᱟᱜ ᱛᱤᱨᱮ ᱟᱹᱛᱩ ᱫᱤᱥᱚᱢ ᱵᱚ ᱟᱲᱟᱜ ᱟᱠᱟᱫᱟ᱾ ᱟᱫᱚ ᱱᱚᱣᱟ ᱵᱚ ᱴᱷᱤᱠᱟ, ᱱᱚᱣᱟ ᱜᱮ ᱤᱧᱟᱹᱜ ᱞᱟᱹᱭ ᱨᱮᱭᱟᱜ ᱟᱯᱮ ᱠᱚᱴᱷᱮᱱ᱾ ᱟᱨ ᱢᱤᱫᱴᱮᱱ ᱠᱟᱛᱷᱟ, ᱟᱵᱚ ᱵᱤᱨ ᱵᱟᱱᱴᱟ ᱠᱚ ᱟᱠᱚᱣᱟᱜ ᱵᱚᱞᱤᱫᱟᱱ, ᱟᱠᱚᱣᱟᱜ ᱤᱛᱤᱦᱟᱥ ᱠᱚ ᱫᱩᱞᱟᱹᱲᱮᱫ ᱛᱮ, ᱱᱚᱜᱼᱚᱭ ᱡᱮ ᱨᱟᱢᱮᱥᱣᱚᱨ ᱢᱩᱨᱢᱩ ᱠᱚ ᱜᱚᱡ ᱠᱮᱫᱮᱭᱟ, ᱥᱤᱵᱤᱟᱭ ᱡᱟᱸᱪ ᱦᱚᱸᱠᱚ ᱮᱲᱮ ᱠᱮᱫ ᱵᱚᱣᱟ, ᱞᱮᱠᱤᱱ ᱟᱹᱫᱤᱵᱟᱹᱥᱤ ᱥᱮᱸᱜᱮᱞ ᱚᱵᱷᱤᱭᱟᱱ ᱤᱧᱟᱹᱜ ᱟᱹᱭᱩᱨ ᱛᱮ, ᱡᱮᱛᱮ ᱦᱚᱲᱟᱜ ᱜᱚᱲᱚ ᱛᱮ, ᱟᱵᱚ ᱱᱩᱭ ᱠᱟᱯᱨᱟᱹ ᱠᱤᱥᱠᱩ ᱦᱟᱨᱮᱠ ᱢᱟᱹᱦᱱᱟᱹ 10,000 ᱴᱟᱠᱟ ᱵᱚ ᱮᱢ ᱜᱚᱲᱚ ᱠᱮᱫᱮᱭᱟ᱾ ᱟᱵᱚ ᱵᱚ ᱢᱮᱱ ᱞᱮᱫᱟ, 1 ᱥᱟᱞ ᱦᱟᱹᱵᱤᱡ ᱱᱩᱭ ᱵᱚ ᱜᱚᱲᱚᱣᱟᱭᱟ, 11 ᱢᱟᱹᱦᱱᱟᱹ ᱱᱤᱛ ᱦᱟᱹᱵᱤᱡ ᱵᱚ ᱜᱚᱲᱚ ᱟᱠᱟᱫᱮᱭᱟ᱾ ᱛᱮᱦᱮᱧ ᱱᱟᱦᱟᱜ ᱵᱟᱹᱠᱤ ᱢᱤᱫ ᱪᱟᱸᱫᱚ ᱨᱮᱭᱟᱜ 10,000 ᱴᱟᱠᱟ ᱦᱚᱸᱵᱚ ᱮᱢ ᱜᱚᱲᱚᱣᱟᱭᱟ᱾ ᱚᱱᱠᱟᱜᱮ ᱱᱩᱭ ᱵᱤᱴᱤᱭᱟᱹ ᱦᱮᱢᱵᱨᱚᱢ, ᱡᱟᱦᱟᱸᱭ 30 ᱡᱩᱱ 2000 ᱥᱟᱞ ᱨᱮ ᱱᱚᱝᱠᱟ ᱜᱮ ᱦᱟᱥᱟ ᱪᱩᱯᱩᱫ ᱟᱞᱮ ᱮᱢᱟᱫ ᱞᱮ ᱛᱟᱦᱮᱸᱫ ᱮ, ᱤᱧᱟᱹᱜ ᱟᱹᱭᱩᱨ ᱛᱮ ᱥᱟᱱᱛᱟᱞᱤ ᱵᱷᱟᱥᱟ ᱢᱳᱨᱪᱟ ᱨᱮᱱ 5000 ᱦᱚᱲ ᱯᱟᱸᱪ ᱨᱟᱡᱽ ᱠᱷᱚᱡ ᱠᱚ ᱦᱮᱡ ᱞᱮᱱᱟ᱾ ᱦᱟᱥᱟ ᱪᱩᱯᱩᱫ ᱠᱟᱛᱮ ᱩᱱ ᱡᱚᱦᱚᱜ ᱠᱤᱨᱭᱟᱹ ᱞᱮ ᱦᱟᱛᱟᱣ ᱞᱟᱜᱼᱟ ᱡᱮ, ᱢᱟ ᱵᱤᱨ ᱵᱟᱱᱴᱟ ᱠᱚ, ᱟᱯᱮ ᱟᱞᱮ ᱫᱟᱲᱮ ᱟᱨ ᱜᱚᱲᱚ ᱮᱢᱟᱞᱮ ᱯᱮ᱾ ᱟᱯᱮ ᱦᱟᱥᱟ ᱯᱮ ᱡᱤᱛᱠᱟᱹᱨ ᱞᱟᱜᱼᱟ, ᱟᱞᱮ ᱵᱷᱟᱥᱟ ᱡᱤᱛᱠᱟᱹᱨ ᱥᱟᱱᱟᱭᱮᱫ ᱞᱮᱭᱟ᱾ ᱟᱨ ᱵᱚ ᱡᱤᱛᱠᱟᱹᱨ ᱠᱮᱜᱼᱟ ᱵᱷᱟᱥᱟ᱾ ᱤᱧᱟᱹᱜ ᱟᱹᱭᱩᱨ ᱛᱮ, ᱟᱯᱮᱭᱟᱜ ᱜᱚᱲᱚ ᱛᱮ 22 ᱰᱤᱥᱮᱢᱵᱚᱨ 2003 ᱥᱟᱞ ᱨᱮ ᱚᱱᱟ ᱵᱷᱟᱥᱟ ᱡᱤᱛᱠᱟᱹᱨ ᱨᱮᱭᱟᱜ ᱠᱤᱛᱟᱹᱵ ᱢᱮᱱᱟᱜᱼᱟ, ᱡᱟᱦᱟᱸᱭ ᱠᱚ ᱱᱟᱦᱟᱜ ᱦᱟᱛᱟᱣ ᱥᱟᱱᱟ ᱯᱮᱭᱟ, 10 ᱴᱟᱠᱟ, ᱜᱷᱟᱱᱥᱭᱟᱢ ᱴᱩᱰᱩ ᱦᱤᱡᱩᱜ ᱟᱯᱮ, ᱦᱟᱛᱟᱣ ᱫᱟᱲᱮᱭᱟᱜᱼᱟ᱾ ᱛᱚ ᱚᱱᱠᱟ ᱜᱮ ᱤᱧ ᱮᱢᱯᱤᱧ ᱛᱟᱦᱮᱸ ᱠᱟᱱᱟ, ᱥᱤᱫᱩ ᱢᱩᱨᱢᱩ, ᱠᱟᱹᱱᱦᱩ ᱢᱩᱨᱢᱩ ᱛᱤᱠᱤᱱᱟᱜ ᱰᱟᱠ ᱴᱤᱠᱤᱴ ᱤᱧ ᱡᱟᱹᱨᱤ ᱦᱚᱪᱚ ᱠᱮᱜᱼᱟ᱾ ᱵᱤᱨᱥᱟ ᱢᱩᱱᱰᱟᱹ ᱫᱚ ᱡᱟᱹᱨᱤ ᱛᱟᱦᱮᱸ ᱠᱟᱱᱟ, ᱱᱩᱠᱤᱱᱟᱜ ᱵᱟᱭ ᱛᱟᱦᱮᱸ ᱠᱟᱱᱟ᱾ ᱟᱨ ᱰᱟᱠ ᱴᱤᱠᱤᱴ ᱨᱮ ᱧᱩᱛᱩᱢ ᱦᱮᱡ ᱞᱮᱱᱠᱷᱟᱱ ᱚᱱᱟ ᱪᱤᱴᱷᱤ ᱟᱠᱟᱨ ᱛᱮ ᱤᱝᱞᱮᱱᱰ, ᱟᱢᱮᱨᱤᱠᱟ ᱦᱚᱸ ᱥᱮᱱᱚᱜ᱾ ᱟᱫᱚ ᱥᱤᱫᱷᱩ ᱠᱟᱹᱱᱦᱩ ᱜᱮᱠᱚ ᱚᱞ ᱞᱟᱜᱼᱟ᱾ ᱤᱧ ᱢᱮᱱ ᱠᱮᱫ, ᱵᱟᱝ ᱜᱮ, ᱥᱤᱫᱚ ᱢᱩᱨᱢᱩ ᱟᱨ ᱠᱟᱹᱱᱦᱩ ᱢᱩᱨᱢᱩ ᱚᱞ ᱯᱮ᱾ ᱥᱤᱫᱷᱟᱹ ᱠᱟᱹᱱᱦᱩ, ᱴᱮᱲᱦᱟ ᱠᱟᱹᱱᱦᱩ ᱫᱚ ᱚᱠᱚᱭ ᱴᱷᱤᱠᱟᱹᱭᱟ? ᱯᱟᱹᱨᱤᱥ ᱫᱚ ᱪᱮᱫ? ᱟᱨ ᱪᱤᱞᱤ ᱡᱟᱹᱛᱤ ᱨᱤᱱ ᱠᱟᱱᱟ ᱠᱤᱱ? ᱚᱱᱠᱟ ᱜᱮ ᱱᱚᱜᱼᱚᱭ ᱡᱮ SK university ᱠᱚ ᱢᱮᱱ ᱛᱟᱦᱮᱸᱫ, ᱚᱱᱮ ᱫᱩᱢᱠᱟᱹ ᱨᱮ ᱢᱮᱱᱟᱜ ᱫᱚ SK, ᱢᱮᱱᱟ ᱪᱮᱫ ᱫᱮᱭᱟ SK? ᱟᱫᱚ ᱵᱟᱵᱩᱞᱟᱞ ᱢᱟᱨᱟᱱᱰᱤ CM ᱮ ᱛᱟᱦᱮᱸ ᱠᱟᱱᱟ, ᱤᱧ MPᱧ ᱛᱟᱦᱮᱸ ᱠᱟᱱᱟ᱾ ᱫᱩᱢᱠᱟᱹ ᱠᱚᱞᱮᱡᱽ ᱨᱮ ᱯᱨᱚᱛᱮᱠ ᱥᱟᱞ ᱥᱟᱱᱛᱟᱞᱤ ᱵᱷᱟᱥᱟ ᱫᱤᱵᱚᱥ ᱪᱮ ᱪᱮᱫ ᱞᱮᱠᱟ ᱠᱚ ᱢᱟᱱᱟᱣᱟ, ᱟᱫᱚ ᱵᱟᱵᱩᱞᱟᱞ ᱢᱟᱨᱟᱱᱰᱤ ᱪᱤᱯ ᱜᱮᱥᱴ, ᱤᱧ ᱵᱤᱥᱤᱥᱴ ᱚᱛᱤᱛᱷᱤ ᱞᱮᱠᱟᱛᱮ ᱠᱚ ᱦᱚᱦᱚᱣᱟᱫ ᱞᱤᱧ ᱛᱟᱦᱮᱸᱫ᱾ ᱟᱫᱚ ᱨᱟᱸᱪᱤ ᱠᱷᱚᱱ ᱦᱮᱞᱤᱠᱚᱯᱴᱟᱨ ᱛᱮ ᱫᱩᱢᱠᱟᱹ ᱞᱤᱧ ᱦᱮᱡ ᱮᱱᱟ᱾ ᱟᱫᱚ SK university, SK university ᱜᱮᱠᱚ ᱢᱮᱱᱮᱫ ᱠᱷᱟᱱ ᱠᱩᱞᱤ ᱠᱮᱫ ᱠᱚᱣᱟ, "ᱪᱮᱫ ᱱᱚᱣᱟ ᱫᱚ?" "ᱵᱟᱝᱟ, ᱥᱤᱫᱩ ᱠᱟᱹᱱᱦᱩ ᱵᱤᱥᱥᱚᱵᱤᱫᱽᱭᱟᱞᱚᱭ᱾" ᱟᱫᱚ ᱤᱧ ᱜᱤᱧ ᱢᱮᱱ ᱠᱮᱜᱼᱟ, ᱵᱟᱵᱩᱞᱟᱞᱤᱧ ᱢᱮᱛᱟ ᱫᱮᱭᱟ, "ᱟᱢ ᱛᱮᱦᱮᱧ ᱜᱮ ᱱᱚᱰᱮ ᱜᱷᱳᱥᱱᱟᱭ ᱢᱮ ᱡᱮ ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱦᱩᱭᱩᱜ ᱢᱟ᱾" ᱤᱱᱟᱹ ᱦᱤᱞᱳᱜ ᱢᱩᱨᱢᱩ ᱥᱟᱢᱤᱞ ᱟᱠᱟᱱᱟ, ᱴᱷᱤᱠ ᱮᱱᱟ ᱪᱮ ᱵᱟᱝ? ᱟᱫᱚ ᱟᱵᱚ ᱫᱚ ᱱᱚᱜᱼᱚ ᱱᱚᱝᱠᱟ ᱟᱹᱰᱤ ᱜᱟᱱ ᱡᱤᱱᱤᱥ ᱵᱟᱵᱚ ᱵᱩᱡᱷᱟᱹᱣ ᱛᱮ, ᱡᱮᱥᱮ ᱵᱟᱵᱟ ᱛᱤᱞᱠᱟᱹ ᱢᱟᱹᱡᱷᱤ, ᱩᱱᱤ ᱫᱚ ᱱᱮᱛᱟᱨ ᱟᱹᱰᱤ ᱜᱟᱱ ᱠᱚ ᱦᱚᱲ ᱠᱚ ᱢᱮᱱᱮᱜᱼᱟ ᱡᱟᱵᱨᱟ ᱯᱟᱦᱟᱲᱤᱭᱟᱹ ᱠᱟᱱᱟᱭ᱾ ᱭᱟ ᱢᱟᱹᱡᱷᱤ ᱠᱟᱱᱟᱭ, ᱟᱫᱷᱟᱱ ᱠᱚ ᱢᱮᱱᱮᱜᱼᱟ ᱠᱮᱣᱟᱴ ᱢᱟᱹᱡᱷᱤ ᱦᱟᱭ᱾ ᱟᱫᱚ ᱯᱟᱹᱨᱤᱥ ᱠᱚ ᱴᱷᱤᱠ ᱵᱟᱭ ᱛᱟᱦᱮᱱ ᱠᱷᱟᱱ ᱧᱩᱛᱩᱢ ᱥᱟᱞᱟᱜ ᱛᱮ 50 ᱥᱟᱞ, 100 ᱥᱟᱞ ᱵᱟᱫ ᱫᱚ ᱟᱫᱚᱜᱼᱟ ᱥᱮ ᱦᱚᱲ ᱫᱚ, ᱤᱛᱤᱦᱟᱥ ᱦᱚᱸ ᱟᱫᱚᱜᱼᱟ᱾ ᱛᱚ ᱠᱟᱹᱯᱨᱟᱹ ᱠᱤᱥᱠᱩ ᱮᱢ ᱜᱚᱲᱚ ᱨᱮᱭᱟᱜ ᱩᱫᱽᱫᱮᱥᱥᱚ ᱫᱚ ᱱᱚᱣᱟ ᱠᱟᱱᱟ, ᱱᱩᱠᱩᱣᱟᱜ ᱠᱷᱟᱱᱫᱟᱱ ᱟᱵᱚ ᱞᱟᱹᱜᱤᱫ ᱫᱷᱟᱹᱨᱛᱤ ᱨᱮ ᱢᱤᱫᱴᱮᱱ ᱤᱛᱤᱦᱟᱥ ᱠᱚ ᱵᱮᱱᱟᱣᱟᱫ ᱵᱚᱣᱟ᱾ ᱡᱷᱟᱲᱠᱷᱚᱸᱰ ᱨᱮ ᱦᱟᱥᱟ ᱵᱟᱧᱪᱟᱣ ᱨᱮᱭᱟᱜ ᱠᱟᱹᱱᱩᱱ ᱠᱚ ᱵᱮᱱᱟᱣᱟᱫ ᱵᱚᱣᱟ᱾ ᱜᱚᱡ ᱚᱪᱚᱜ ᱠᱟᱱᱟ ᱠᱚ, ᱟᱵᱚᱣᱟᱜ ᱫᱟᱭᱟ ᱫᱩᱞᱟᱹᱲ ᱜᱮ ᱵᱟᱹᱱᱩᱜᱼᱟ, ᱩᱱᱟᱹᱜ ᱥᱟᱸᱜᱮ ᱥᱟᱱᱛᱟᱲ ᱪᱮ ᱟᱹᱫᱤᱵᱟᱹᱥᱤ ᱢᱮᱱᱟᱜ ᱵᱚᱣᱟ᱾ ᱛᱚ ᱟᱹᱫᱤᱵᱟᱹᱥᱤ ᱥᱮᱸᱜᱮᱞ ᱚᱵᱷᱤᱭᱟᱱᱮ ᱵᱤᱪᱟᱹᱨ ᱠᱮᱜᱼᱟ, ᱠᱚᱢ ᱥᱮ ᱠᱚᱢ ᱠᱟᱹᱡ ᱨᱮᱦᱚᱸ ᱟᱵᱚ ᱵᱚ ᱮᱢ ᱜᱚᱲᱚᱜᱼᱟ, ᱱᱚᱣᱟ ᱢᱟᱫᱽᱫᱷᱚᱢ ᱛᱮ ᱮᱴᱟᱜ ᱦᱚᱲ ᱠᱚ ᱪᱮᱫ ᱢᱟ᱾ ᱚᱱᱠᱟ ᱜᱮ ᱟᱵᱚ ᱱᱤᱛ ᱵᱤᱴᱤᱭᱟ ᱢᱩᱨᱢᱩ ᱪᱮ ᱵᱤᱴᱤᱭᱟ ᱦᱮᱢᱵᱨᱚᱢ ᱞᱟᱹᱜᱤᱫ ᱱᱚᱣᱟ ᱵᱚ ᱜᱷᱳᱥᱱᱟ ᱠᱮᱜᱼᱟ, ᱱᱩᱭ ᱜᱩᱡᱩᱜ ᱦᱟᱹᱵᱤᱡ ᱠᱚᱢ ᱥᱮ ᱠᱚᱢ 2000 ᱴᱟᱠᱟ ᱯᱨᱚᱛᱮᱠ ᱢᱟᱹᱦᱱᱟᱹ ᱵᱚ ᱮᱢᱟᱭᱟ, ᱮᱢᱟᱭᱟ ᱵᱚ᱾ ᱱᱚᱣᱟ ᱫᱚ ᱴᱟᱠᱟ ᱟᱠᱟᱨ ᱛᱮᱫᱚ ᱵᱟᱭ ᱢᱟᱨᱟᱝᱟ, ᱫᱩᱞᱟᱹᱲ ᱟᱠᱟᱨ ᱛᱮ ᱢᱟᱨᱟᱝ᱾ ᱱᱚᱰᱮ ᱢᱟ ᱟᱹᱰᱤ ᱠᱤᱥᱟᱹᱬ ᱠᱤᱥᱟᱹᱬ MLA, MP, ᱢᱚᱱᱛᱨᱤ, ᱢᱩᱠᱷᱭᱚᱢᱚᱱᱛᱨᱤ ᱢᱮᱱᱟᱜ ᱠᱚᱣᱟ, ᱪᱮᱫ ᱠᱚ ᱜᱚᱲᱚᱜ ᱠᱟᱱᱟ? ᱟᱫᱚ ᱤᱧᱟᱹᱜ ᱢᱮᱱ ᱨᱮᱭᱟᱜ ᱡᱮ ᱫᱮᱞᱟ ᱵᱚᱱ, ᱟᱵᱚ ᱵᱚ ᱡᱤᱛᱠᱟᱹᱨ ᱫᱟᱲᱮᱭᱟᱜ ᱜᱮᱭᱟ, ᱟᱨ ᱵᱚ ᱡᱤᱛᱠᱟᱹᱨᱚᱜ ᱢᱟ, ᱟᱨ ᱵᱟᱝᱠᱷᱟᱱ ᱫᱚᱵᱚ ᱜᱚᱡ ᱪᱟᱵᱟᱜᱼᱟ᱾ ᱟᱨ ᱚᱱᱟ ᱞᱟᱹᱜᱤᱫ ᱛᱮ ᱟᱵᱚ ᱠᱚ ᱱᱤᱛᱚᱜ ᱥᱟᱯᱲᱟᱜ ᱦᱩᱭᱩᱜᱼᱟ᱾ ᱢᱩᱪᱟᱹᱫ ᱨᱮ ᱢᱤᱫᱴᱟᱝ ᱜᱮ ᱠᱟᱛᱷᱟ, ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱟᱹᱭᱩᱨᱤᱭᱟᱹ ᱠᱚᱯᱮ ᱦᱮᱡ ᱟᱠᱟᱱᱟ᱾ ᱟᱹᱰᱤᱜᱟᱱ ᱟᱹᱭᱩᱨᱤᱭᱟᱹ ᱫᱚ ᱟᱵᱚᱣᱟᱜ ᱡᱩᱢ ᱢᱤᱴᱤᱝ, ᱡᱟᱦᱟᱸ ᱴᱮᱞᱤᱯᱷᱳᱱ ᱨᱮ ᱯᱨᱚᱛᱤᱫᱤᱱ ᱧᱤᱫᱟᱹ 8 ᱵᱟᱡᱮ ᱠᱷᱚᱱ 10 ᱵᱟᱡᱮ ᱢᱤᱴᱤᱝ ᱦᱩᱭᱩᱜ ᱠᱟᱱᱟ, ᱟᱯᱮ ᱟᱹᱰᱤᱜᱟᱱ ᱚᱱᱟ ᱨᱮᱯᱮ ᱥᱮᱞᱮᱫᱚᱜ ᱠᱟᱱᱟ᱾ ᱡᱟᱦᱟᱸᱭ ᱠᱚ ᱵᱟᱠᱚ ᱥᱮᱞᱮᱫᱚᱜ ᱠᱟᱱᱟ, ᱵᱟᱠᱚ ᱵᱟᱰᱟᱭᱟ, ᱩᱱᱠᱩ ᱞᱟᱹᱜᱤᱫ ᱢᱤᱫ ᱵᱟᱨ ᱠᱟᱛᱷᱟ ᱞᱟᱹᱭ ᱥᱟᱱᱟᱧ ᱠᱟᱱᱟ᱾ ᱡᱟᱦᱟᱱ ᱠᱟᱹᱢᱤ ᱜᱮ ᱡᱩᱫᱤ ᱟᱢ ᱥᱟᱠᱥᱮᱥ ᱪᱮ ᱥᱚᱯᱷᱚᱞ ᱥᱟᱱᱟᱭᱮᱫ ᱢᱮᱭᱟ, ᱤᱱᱟᱹᱠᱷᱟᱱ ᱚᱱᱟ ᱫᱚ ᱢᱤᱫᱴᱟᱝ ᱥᱤᱥᱴᱮᱢ ᱛᱮ ᱟᱹᱜᱩ ᱦᱩᱭᱩᱜᱼᱟ᱾ ᱚᱱᱟ ᱨᱤᱱᱤᱡ ᱱᱮᱛᱟ, ᱱᱤᱛᱤ, ᱨᱚᱬᱱᱤᱛᱤ, ᱥᱚᱝᱜᱚᱴᱷᱚᱱ, ᱠᱟᱨᱡᱚᱠᱨᱚᱢ, ᱴᱟᱨᱜᱮᱴ, ᱟᱨ ᱴᱟᱨᱜᱮᱴ ᱛᱤᱱᱟᱹᱜ ᱦᱟᱹᱥᱤᱞ ᱮᱱᱟ, ᱨᱤᱵᱷᱤᱭᱩ, ᱨᱤᱡᱟᱞᱴ, ᱱᱚᱣᱟ ᱠᱚ ᱯᱩᱥᱴᱟᱹᱣ ᱛᱟᱦᱮᱱ ᱫᱚᱨᱠᱟᱨ᱾ ᱟᱫᱚ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱱᱤᱛ ᱯᱟᱸᱪ ᱨᱟᱡᱽ ᱨᱮᱭᱟᱜ ᱯᱨᱟᱭ 50 ᱡᱤᱞᱟᱹ ᱨᱮᱵᱚ ᱠᱟᱹᱢᱤ ᱠᱟᱱᱟ᱾ 250 ᱵᱞᱚᱠ ᱨᱮ ᱟᱵᱚ ᱵᱚ ᱪᱮᱥᱴᱟᱭᱮᱫᱼᱟ ᱟᱹᱫᱤᱵᱟᱹᱥᱤ ᱠᱚ ᱡᱟᱜᱽᱣᱟᱨ ᱟᱨ ᱡᱩᱢᱤᱫ ᱞᱟᱹᱜᱤᱫ᱾ ᱛᱚ ᱡᱮᱭᱥᱮ ᱥᱚᱨᱠᱟᱨᱟᱜ ᱡᱮᱛᱮ ᱨᱟᱡᱽ ᱨᱮᱜᱮ ᱵᱞᱚᱠ ᱢᱮᱱᱟᱜᱼᱟ, ᱟᱨ ᱯᱨᱚᱛᱮᱠ ᱵᱞᱚᱠ ᱨᱮ ᱢᱤᱫᱴᱟᱝ ᱵᱤᱰᱤᱳ ᱢᱮᱱᱟᱭᱟ᱾ ᱛᱚ ᱟᱵᱚ ᱦᱚᱸ ᱱᱤᱛ ᱯᱟᱸᱪ ᱨᱟᱡᱽ ᱨᱮᱭᱟᱜ 250 ᱵᱞᱚᱠ ᱨᱮ ᱡᱟᱦᱟᱸ ᱵᱚ ᱠᱟᱹᱢᱤ ᱠᱟᱱᱟ, ᱯᱨᱚᱛᱮᱠ ᱵᱞᱚᱠ ᱨᱮ ᱥᱮᱸᱜᱮᱞ ᱵᱤᱰᱤᱳ ᱵᱚ ᱱᱤᱭᱩᱠᱛᱮᱫ ᱠᱚᱣᱟ, ᱠᱚᱲᱟ ᱪᱮ ᱠᱩᱲᱤ, ᱡᱟᱦᱟᱸᱭ ᱚᱱᱟ ᱵᱞᱚᱠ ᱨᱮ ᱢᱚᱬᱮ ᱜᱚᱴᱮᱡ ᱠᱟᱹᱢᱤ ᱵᱟᱲᱦᱟᱣ ᱨᱮ ᱜᱚᱲᱚᱜ ᱟᱭ᱾ ᱟᱨ ᱟᱡ ᱜᱚᱲᱚ ᱞᱟᱹᱜᱤᱫ ᱛᱮ ᱢᱚᱬᱮ ᱦᱚᱲ ᱟᱥᱤᱥᱴᱮᱱᱴ ᱥᱮᱸᱜᱮᱞ ᱵᱤᱰᱤᱳ ᱦᱚᱸᱵᱚ ᱱᱤᱭᱩᱠᱛᱮᱫ ᱠᱚᱣᱟ᱾ ᱟᱫᱚ ᱪᱮᱫ ᱠᱚ ᱠᱟᱹᱢᱤᱭᱟ ᱱᱩᱠᱩ? ᱵᱤᱰᱤᱳ ᱴᱷᱮᱱ ᱢᱟ ᱟᱹᱰᱤ ᱜᱟᱱ ᱡᱳᱡᱚᱱᱟ ᱢᱮᱱᱟᱜᱼᱟ, ᱴᱟᱠᱟᱭ ᱦᱟᱹᱴᱤᱧᱟ, ᱵᱨᱤᱫᱷᱟ ᱯᱮᱱᱥᱚᱱ ᱠᱚ, ᱢᱟᱱᱨᱮᱜᱟ ᱠᱚ, ᱫᱟᱜ ᱨᱮᱭᱟᱜ, ᱵᱤᱡᱽᱞᱤ ᱨᱮᱭᱟᱜ, ᱨᱳᱰ ᱨᱮᱭᱟᱜ, ᱟᱹᱰᱤ ᱞᱮᱠᱟᱱᱟᱜ ᱠᱟᱹᱢᱤ ᱨᱮ ᱵᱤᱰᱤᱳ ᱴᱷᱮᱱ ᱠᱷᱚᱱ ᱜᱚᱲᱚ ᱧᱟᱢᱚᱜᱼᱟ, ᱥᱚᱨᱠᱟᱨ ᱠᱟᱱᱟᱭ᱾ ᱛᱚ ᱟᱵᱚ ᱥᱮᱸᱜᱮᱞ ᱵᱤᱰᱤᱳ ᱵᱚ ᱵᱮᱱᱟᱣᱮᱫ ᱠᱚᱣᱟ᱾ ᱪᱮᱫ ᱠᱟᱹᱢᱤ ᱞᱟᱹᱜᱤᱫ? ᱢᱚᱬᱮ ᱜᱚᱴᱮᱡ ᱠᱟᱹᱢᱤ ᱞᱟᱹᱜᱤᱫ᱾ ᱯᱟᱹᱦᱤᱞᱟ, ᱥᱮᱸᱜᱮᱞ ᱥᱟᱸᱫᱮᱥ ᱵᱚ ᱦᱟᱹᱴᱤᱧᱟ᱾ ᱡᱮ ᱥᱮᱸᱜᱮᱞ ᱚᱵᱷᱤᱭᱟᱱ ᱪᱮᱫ ᱠᱟᱹᱢᱤ ᱥᱟᱱᱟᱭᱮ ᱠᱟᱱᱟ, ᱪᱮᱫᱟᱜ ᱟᱯᱮᱭᱟᱜ ᱜᱚᱲᱚᱭ ᱠᱷᱚᱡᱽ ᱠᱟᱱᱟ᱾ ᱥᱮᱸᱜᱮᱞ ᱥᱟᱸᱫᱮᱥ ᱫᱚ ᱢᱤᱫᱴᱟᱝ ᱯᱮᱡᱽ ᱨᱮᱭᱟᱜ ᱢᱤᱫᱴᱟᱝ ᱪᱤᱴᱷᱤ ᱞᱮᱠᱟᱱᱟᱜ ᱠᱟᱱᱟ᱾ ᱡᱮᱭᱥᱮ ᱱᱟᱣᱟ ᱥᱮᱨᱢᱟ ᱥᱟᱸᱫᱮᱥ ᱵᱚ ᱦᱟᱹᱴᱤᱧᱟ, ᱱᱤᱭᱩ ᱤᱭᱟᱨᱥ ᱜᱨᱤᱴᱤᱝᱥ, ᱚᱱᱠᱟᱜᱮ ᱥᱮᱸᱜᱮᱞ ᱥᱟᱸᱫᱮᱥ ᱵᱮᱱᱟᱣ ᱟᱠᱟᱱᱟ᱾ ᱡᱟᱦᱟᱸᱭ ᱜᱮ ᱟᱡᱟᱜ ᱧᱩᱛᱩᱢ, ᱯᱷᱳᱱ ᱱᱚᱢᱵᱚᱨ, ᱮᱰᱨᱮᱥ ᱚᱞ ᱠᱟᱛᱮ ᱚᱱᱟᱭ ᱵᱷᱮᱡᱟ ᱫᱟᱲᱮᱭᱟᱜᱼᱟ᱾ ᱛᱚ ᱯᱨᱚᱛᱮᱠ ᱵᱞᱚᱠ ᱨᱮ ᱠᱚᱢ ᱥᱮ ᱠᱚᱢ 1000 ᱥᱮᱸᱜᱮᱞ ᱥᱟᱸᱫᱮᱥ ᱦᱟᱹᱴᱤᱧᱚᱜ ᱫᱚᱨᱠᱟᱨ᱾ ᱟᱵᱚᱨᱮᱱ ᱜᱟᱛᱮ ᱠᱚᱴᱷᱮᱱ, ᱵᱟᱹᱭᱨᱤ ᱠᱚᱴᱷᱮᱱ, ᱚᱞ ᱯᱟᱲᱦᱟᱣ ᱟᱠᱟᱱ, ᱵᱟᱝ ᱚᱞ ᱯᱟᱲᱦᱟᱣ ᱟᱠᱟᱱ, ᱡᱟᱦᱟᱸᱭ ᱠᱚ ᱛᱷᱚᱲᱟ ᱠᱚ ᱦᱩᱥᱤᱭᱟᱹᱨ ᱜᱮᱭᱟ ᱦᱚᱲ, ᱡᱮᱛᱮ ᱦᱚᱲ ᱴᱷᱮᱱ ᱱᱚᱣᱟ ᱥᱮᱸᱜᱮᱞ ᱥᱟᱸᱫᱮᱥ ᱥᱮᱱᱚᱜ ᱫᱚᱨᱠᱟᱨ᱾ ᱟᱨ ᱚᱱᱟ ᱥᱮᱸᱜᱮᱞ ᱥᱟᱸᱫᱮᱥ ᱫᱚ ᱵᱞᱚᱠ ᱨᱤᱱ ᱟᱵᱚᱨᱤᱱ ᱠᱟᱨᱡᱚᱠᱚᱨᱛᱟ ᱠᱚ ᱵᱷᱮᱡᱟ ᱫᱟᱲᱮᱭᱟᱜᱼᱟ᱾ ᱚᱠᱚᱭ 10ᱴᱤ ᱵᱷᱮᱡᱟ ᱠᱮᱜᱼᱟ, 50ᱴᱤ, 100, 200, ᱞᱮᱠᱤᱱ ᱴᱟᱨᱜᱮᱴ ᱢᱮᱱᱟᱜᱼᱟ ᱯᱨᱚᱛᱮᱠ ᱵᱞᱚᱠ ᱨᱮ 1000 ᱫᱚ ᱵᱷᱮᱡᱟᱜ ᱫᱚᱨᱠᱟᱨ᱾ ᱫᱚᱥᱟᱨ ᱟᱵᱚᱣᱟᱜ ᱡᱳᱡᱚᱱᱟ ᱢᱮᱱᱟᱜᱼᱟ 10 ᱴᱟᱠᱟ ᱥᱚᱢᱟᱡᱽ ᱞᱟᱹᱜᱤᱫ ᱜᱚᱲᱚ ᱦᱟᱛᱟᱣ᱾ ᱟᱨ ᱯᱨᱚᱛᱮᱠ ᱵᱞᱚᱠ ᱨᱮ ᱠᱚᱢ ᱥᱮ ᱠᱚᱢ 1000 ᱴᱟᱠᱟ ᱫᱚ ᱟᱵᱚ 10 ᱴᱟᱠᱟ ᱠᱟᱛᱮ 100 ᱦᱚᱲ ᱵᱚ ᱠᱚᱭ ᱞᱮᱠᱚ ᱠᱷᱟᱱ 1000 ᱦᱩᱭᱩᱜᱼᱟ᱾ ᱟᱫᱚ ᱚᱱᱟ ᱨᱮᱭᱟᱜ ᱩᱫᱽᱫᱮᱥᱥᱚ ᱫᱚ ᱯᱩᱭᱥᱟᱹ ᱫᱚ ᱵᱟᱝ ᱠᱟᱱᱟ, 100 ᱦᱚᱲ ᱠᱚ ᱥᱟᱞᱟᱜ ᱵᱚ ᱧᱟᱯᱟᱢ ᱫᱟᱲᱮᱭᱟᱜᱼᱟ, ᱟᱵᱚᱣᱟᱜ ᱯᱟᱢᱯᱞᱮᱴ ᱵᱚ ᱮᱢ ᱫᱟᱲᱮᱭᱟᱠᱚᱣᱟ, ᱥᱮᱸᱜᱮᱞ ᱥᱟᱸᱫᱮᱥ ᱵᱚ ᱮᱢ ᱫᱟᱲᱮᱭᱟᱠᱚᱣᱟ, ᱟᱨ ᱥᱚᱢᱟᱡᱽ ᱞᱟᱹᱜᱤᱫ 10 ᱴᱟᱠᱟ ᱮᱢᱚᱜ ᱵᱚ ᱪᱮᱫ ᱠᱚᱣᱟ, ᱟᱨ ᱟᱵᱚ ᱦᱚᱸ 10 ᱴᱟᱠᱟ ᱠᱚᱠᱚᱭ ᱵᱚ ᱪᱮᱫᱟ᱾ ᱱᱚᱣᱟ ᱠᱟᱱᱟ ᱫᱩᱥᱨᱟ ᱠᱟᱨᱡᱚᱠᱨᱚᱢ᱾ ᱛᱤᱥᱨᱟ ᱠᱟᱨᱡᱚᱠᱨᱚᱢ ᱫᱚ ᱦᱩᱭᱩᱜ ᱠᱟᱱᱟ ᱱᱚᱜᱼᱚᱭ ᱡᱮ ᱯᱷᱳᱱ, ᱢᱟᱨᱟᱝ ᱯᱷᱳᱱ, ᱱᱮᱛᱟᱨ ᱫᱚ ᱯᱨᱟᱭ ᱡᱮᱛᱮ ᱦᱚᱲᱟᱜ ᱱᱚᱝᱠᱟᱱᱟᱜ ᱯᱷᱳᱱ ᱢᱮᱱᱟᱜᱼᱟ᱾ ᱟᱫᱚ ᱱᱚᱣᱟ ᱯᱷᱳᱱ ᱨᱮ ᱧᱤᱫᱟᱹ ᱴᱷᱤᱠ 8 ᱵᱟᱡᱮ ᱤᱧᱤᱧ ᱧᱮᱞ ᱧᱟᱢᱚᱜᱼᱟ, ᱛᱮᱦᱮᱧ ᱦᱚᱸ ᱱᱟᱜ ᱤᱧ ᱧᱮᱞ ᱧᱟᱢᱚᱜᱼᱟ᱾ ᱟᱨ ᱤᱧᱟᱹᱜ ᱠᱟᱛᱷᱟ ᱦᱚᱸᱯᱮ ᱟᱸᱡᱚᱢᱟ᱾ ᱡᱟᱦᱟᱸᱭ ᱠᱚ ᱱᱚᱣᱟ ᱯᱷᱳᱱ ᱨᱮᱯᱮ ᱵᱚᱞᱚᱱᱟ, ᱟᱯᱮᱭᱟᱜ ᱦᱚᱸ ᱢᱮᱫᱦᱟ ᱧᱮᱞ ᱧᱟᱢᱚᱜᱼᱟ, ᱟᱯᱮᱭᱟᱜ ᱠᱟᱛᱷᱟ ᱦᱚᱸ ᱟᱸᱡᱚᱢᱚᱜᱼᱟ᱾ ᱟᱨ ᱱᱚᱣᱟ ᱨᱮ ᱵᱚᱞᱚᱱ ᱞᱟᱹᱜᱤᱫ ᱯᱩᱭᱥᱟᱹ ᱵᱟᱭ ᱞᱟᱜᱟᱜᱼᱟ, ᱠᱷᱟᱹᱞᱤ ᱟᱭᱰᱤ ᱱᱚᱢᱵᱚᱨ ᱟᱨ ᱯᱟᱥᱣᱟᱨᱰ ᱠᱚ ᱢᱮᱱᱟᱜᱼᱟ, ᱢᱮᱛᱟᱜᱼᱟ, ᱚᱱᱟ ᱞᱟᱜᱟᱣ ᱞᱮᱠᱷᱟᱱ ᱜᱮ ᱟᱢᱮᱢ ᱵᱚᱞᱚ ᱫᱟᱲᱮᱭᱟᱜᱼᱟ᱾ ᱟᱨ ᱯᱨᱚᱛᱮᱠ ᱵᱞᱚᱠ ᱨᱮ ᱴᱟᱨᱜᱮᱴ ᱢᱮᱱᱟᱜᱼᱟ ᱠᱚᱢ ᱥᱮ ᱠᱚᱢ 10 ᱦᱚᱲ ᱠᱷᱚᱡ ᱰᱷᱮᱨ ᱱᱚᱣᱟ ᱡᱩᱢ ᱢᱤᱴᱤᱝ ᱨᱮ ᱵᱚᱞᱚᱱ ᱫᱚᱨᱠᱟᱨ᱾ ᱟᱨ ᱞᱤᱰᱟᱨ ᱠᱚᱫᱚ ᱠᱚᱢᱯᱟᱞᱥᱟᱨᱤ ᱠᱟᱱᱟ᱾ ᱱᱤᱛ ᱫᱚ ᱢᱟᱨᱮ ᱡᱩᱜᱽ ᱫᱚ ᱵᱟᱝ ᱠᱟᱱᱟ, ᱵᱩᱞ ᱢᱟᱛᱟᱞ ᱢᱟᱹᱡᱷᱤ ᱠᱚ ᱞᱮᱠᱟ, ᱢᱩᱨᱩᱠ ᱢᱟᱹᱡᱷᱤ ᱞᱮᱠᱟ ᱫᱤᱱ ᱜᱮ ᱴᱨᱮᱱᱤᱝ ᱞᱟᱹᱠᱛᱤᱜᱼᱟ, ᱫᱤᱱ ᱜᱮ ᱟᱯᱜᱨᱮᱰᱮᱥᱚᱱ ᱠᱚ ᱢᱮᱛᱟᱜᱼᱟ, ᱠᱣᱟᱞᱤᱴᱤ ᱟᱯᱜᱨᱮᱰᱮᱥᱚᱱ᱾ ᱫᱤᱱ ᱜᱮ ᱫᱩᱱᱤᱭᱟᱹ ᱨᱮ ᱟᱹᱰᱤ ᱞᱮᱠᱟᱱᱟᱜ ᱯᱚᱨᱤᱵᱚᱨᱛᱚᱱ ᱦᱤᱡᱩᱜ ᱠᱟᱱᱟ᱾ ᱛᱚ ᱱᱚᱣᱟ ᱡᱩᱢ ᱢᱤᱴᱤᱝ ᱢᱟᱫᱽᱫᱷᱚᱢ ᱛᱮ ᱯᱨᱚᱛᱮᱠ ᱵᱞᱚᱠ ᱨᱮ ᱠᱚᱢ ᱥᱮ ᱠᱚᱢ 10 ᱦᱚᱲ ᱱᱚᱣᱟ ᱠᱚ ᱟᱸᱡᱚᱢ ᱢᱟ, ᱱᱚᱣᱟ ᱨᱮᱠᱚ ᱥᱮᱞᱮᱫᱚᱜ ᱢᱟ᱾ ᱱᱚᱣᱟ ᱛᱤᱥᱨᱮ ᱡᱳᱡᱚᱱᱟ᱾ ᱪᱳᱣᱛᱷᱟ ᱡᱳᱡᱚᱱᱟ ᱫᱚ ᱦᱩᱭᱩᱜ ᱠᱟᱱᱟ ᱡᱮ ᱚᱱᱟ ᱵᱞᱚᱠ ᱨᱮ ᱡᱟᱦᱟᱸ ᱛᱤᱱᱟᱹᱜ ᱜᱮ ᱥᱟᱱᱛᱟᱞ ᱟᱹᱛᱩ ᱪᱮ ᱴᱚᱞᱟ ᱢᱮᱱᱟᱜᱼᱟ, ᱯᱨᱚᱛᱮᱠ ᱴᱚᱞᱟ ᱨᱮ ᱢᱤᱫ ᱦᱚᱲ ᱜᱮᱵᱚ ᱧᱟᱢ ᱚᱰᱚᱠᱮᱭᱟ, ᱠᱚᱲᱟ ᱨᱮᱦᱚᱸ ᱠᱩᱲᱤ ᱨᱮᱦᱚᱸ, ᱡᱟᱦᱟᱸᱭ ᱵᱟᱭ ᱵᱩᱞᱩᱜ ᱟᱭ, ᱚᱞ ᱯᱟᱲᱦᱟᱣ ᱧᱚᱜ ᱟᱠᱟᱱᱟ᱾ ᱪᱮᱫᱟᱜ ᱪᱮ ᱡᱮᱛᱮ ᱟᱹᱛᱩ ᱧᱩᱛ ᱜᱮᱭᱟ, ᱚᱱᱟ ᱧᱩᱛ ᱨᱮ ᱢᱤᱫᱴᱟᱝ ᱢᱳᱢᱵᱟᱛᱤ ᱞᱮᱠᱟ ᱢᱤᱫ ᱦᱚᱲ ᱫᱚ ᱟᱵᱚ ᱧᱟᱢ ᱚᱰᱚᱠᱮᱛᱮ ᱦᱩᱭᱩᱜᱼᱟ᱾ ᱛᱚᱵᱮ ᱮᱱᱟᱝ ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱱᱮᱛᱟ, ᱱᱤᱛᱤ, ᱨᱚᱱᱱᱤᱛᱤ, ᱠᱟᱹᱢᱤ ᱦᱚᱨᱟ, ᱥᱚᱝᱜᱚᱴᱷᱚᱱ, ᱴᱟᱨᱜᱮᱴ, ᱨᱤᱡᱟᱞᱴ, ᱨᱤᱵᱷᱤᱭᱩ, ᱱᱚᱣᱟ ᱠᱚ ᱪᱟᱨᱪᱟ᱾ ᱟᱨ 5 ᱱᱚᱢᱵᱚᱨ ᱡᱳᱡᱚᱱᱟ ᱫᱚ ᱠᱟᱱᱟ, ᱟᱵᱚᱨᱮᱱ ᱦᱚᱲ ᱡᱟᱦᱟᱸᱭ ᱵᱩᱞ ᱢᱟᱛᱟᱞ ᱠᱷᱚᱡ ᱵᱮᱥ ᱯᱷᱩᱴᱵᱚᱞ ᱴᱤᱢ ᱨᱮ ᱥᱮᱞᱮᱫᱚᱜ ᱥᱟᱱᱟᱭᱮ ᱠᱟᱱᱟ, ᱩᱱᱠᱩ ᱫᱚ ᱥᱮᱸᱜᱮᱞ ᱯᱚᱨᱤᱵᱟᱨ ᱞᱮᱠᱟᱛᱮ ᱵᱚ ᱨᱮᱡᱤᱥᱴᱨᱤ ᱠᱚᱣᱟ᱾ ᱠᱟᱨᱚᱱ ᱱᱤᱛ ᱟᱹᱛᱩ ᱟᱹᱛᱩ ᱨᱮ ᱥᱟᱸᱜᱮ ᱵᱩᱞ ᱢᱟᱛᱟᱞ ᱜᱮ ᱟᱹᱛᱩ ᱠᱚ ᱪᱟᱞᱟᱣᱮᱫᱼᱟ᱾ ᱥᱟᱹᱨᱤᱧ ᱢᱮᱱᱮᱫᱼᱟ ᱪᱮ ᱵᱟᱝ ᱜᱮ? ᱵᱮᱥ ᱦᱚᱲ ᱫᱚ ᱵᱚᱛᱚᱨ ᱛᱮᱠᱚ ᱛᱷᱤᱨ ᱠᱚᱜ ᱠᱟᱱᱟ, ᱚᱞᱚᱜ ᱯᱟᱲᱦᱟᱜ ᱠᱚᱦᱚᱸ ᱵᱚᱛᱚᱨ ᱛᱮᱠᱚ ᱛᱷᱤᱨ ᱠᱚᱜ ᱠᱟᱱᱟ᱾ ᱵᱟᱰᱟᱭᱟᱠᱚᱢ ᱨᱚᱲ ᱟᱠᱟᱫ ᱠᱷᱟᱱ ᱜᱮᱠᱚ ᱰᱟᱸᱰᱚᱢ, ᱵᱟᱠᱷᱟᱱ ᱠᱚ ᱵᱟᱲ ᱢᱮᱭᱟ, ᱵᱟᱠᱷᱟᱱ ᱚᱲᱟᱜ ᱨᱮᱱ ᱢᱚᱦᱤᱞᱟ ᱠᱚ ᱰᱟᱹᱱ ᱜᱚᱫ ᱠᱟᱠᱚᱣᱟ᱾ ᱟᱫᱚ ᱡᱮᱛᱮ ᱟᱹᱛᱩ ᱫᱚ ᱵᱩᱞ ᱢᱟᱛᱟᱞ ᱢᱩᱨᱩᱠ ᱦᱚᱲ ᱜᱮᱠᱚ ᱪᱟᱞᱟᱣᱮᱫᱼᱟ᱾ ᱟᱫᱚ ᱩᱱᱠᱩ ᱮᱠ ᱵᱮᱜᱽ ᱦᱟᱴᱟᱣ ᱫᱚ ᱢᱩᱥᱠᱤᱞ ᱜᱮᱭᱟ᱾ ᱟᱫᱚ ᱤᱧ ᱫᱚ ᱵᱟᱹᱧ ᱢᱮᱱᱮᱫᱼᱟ ᱩᱱᱠᱩ ᱵᱚ ᱦᱟᱴᱟᱣ ᱠᱚᱣᱟ, ᱤᱧ ᱫᱩᱧ ᱢᱮᱱᱮᱫᱼᱟ ᱚᱠᱚᱭ ᱚᱠᱚᱭ ᱦᱚᱲ ᱚᱞᱚᱜ ᱯᱟᱲᱦᱟᱜ ᱦᱚᱲᱟᱜ ᱜᱚᱲᱚ ᱵᱚ ᱠᱷᱚᱡᱽ ᱠᱟᱱᱟ, ᱵᱟᱝ ᱵᱩᱞᱩᱜ ᱦᱚᱲ ᱠᱚᱣᱟᱜ ᱜᱚᱲᱚ ᱵᱚ ᱠᱷᱚᱡᱽ ᱠᱟᱱᱟ, ᱠᱚᱲᱟ ᱠᱩᱲᱤ ᱡᱮᱛᱮ ᱦᱚᱲᱟᱜ ᱜᱚᱲᱚ ᱵᱚ ᱠᱷᱚᱡᱽ ᱠᱟᱱᱟ, ᱩᱱᱠᱩ ᱠᱚᱵᱚ ᱢᱤᱫᱩᱜ ᱢᱟ᱾ ᱵᱩᱞ ᱯᱷᱩᱴᱵᱚᱞ ᱴᱤᱢ ᱫᱚᱠᱚ ᱛᱟᱦᱮᱱ ᱢᱟ, ᱟᱠᱚ ᱵᱩᱞᱩᱜ ᱠᱚ ᱡᱟᱦᱟᱸ ᱛᱤᱱᱟᱹᱜ ᱟᱠᱚ ᱥᱟᱞᱟᱜ, ᱵᱟᱝ ᱵᱩᱞᱩᱜ ᱠᱚ ᱢᱤᱫ ᱥᱮᱫᱚᱜ ᱫᱚᱨᱠᱟᱨ᱾ ᱟᱨ ᱵᱟᱝ ᱵᱩᱞᱩᱜ ᱛᱟᱞᱟ ᱠᱷᱚᱡ ᱢᱤᱫᱴᱟᱝ ᱚᱞᱚᱜ ᱯᱟᱲᱦᱟᱜ ᱦᱚᱲ ᱟᱵᱚ ᱵᱚ ᱢᱟᱹᱡᱷᱤ ᱵᱚ ᱵᱮᱱᱟᱣᱮᱭᱟ, ᱥᱮᱸᱜᱮᱞ ᱢᱟᱹᱡᱷᱤ᱾ ᱱᱤᱛ ᱥᱚᱢᱟᱡᱽ